ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱚᱞᱚᱠ ᱥᱚᱨᱮᱱ᱾ ᱨᱟᱡᱚᱥᱛᱷᱟᱱ ᱯᱚᱱᱚᱛ ᱵᱤᱫᱷᱟᱱ ᱥᱚᱵᱷᱟ ᱵᱟᱪᱷᱱᱟᱣ ᱨᱮ ᱛᱮᱦᱮᱧ 200 ᱜᱚᱴᱟᱝ ᱴᱷᱟᱶ ᱢᱩᱫᱽᱨᱮ 199 ᱜᱚᱴᱟᱝ ᱴᱷᱟᱶ ᱨᱮ ᱠᱚᱰᱨᱟ ᱫᱩᱜ ᱫᱟᱨᱟᱢ ᱛᱟᱞᱟᱛᱮ ᱵᱷᱳᱴ ᱟᱛᱟᱝ ᱮᱱᱟ᱾ ᱥᱨᱤ ᱜᱚᱝᱜᱟᱱᱚᱜᱚᱨ ᱡᱮᱞᱟ ᱨᱮᱭᱟᱜ ᱠᱚᱨᱚᱱᱯᱩᱨ ᱵᱤᱫᱷᱟᱱ ᱥᱚᱵᱷᱟ ᱴᱷᱟᱶ ᱨᱮ ᱠᱚᱝᱜᱨᱮᱥ ᱯᱨᱟᱨᱛᱷᱤᱭᱟᱜ ᱜᱩᱨ ᱦᱚᱛᱮᱛᱮ ᱚᱱᱟ ᱴᱷᱟᱶ ᱨᱮ ᱵᱷᱳᱴ ᱟᱛᱟᱝ ᱫᱚ ᱛᱷᱩᱠᱟᱹᱢ ᱫᱚᱦᱚ ᱟᱠᱟᱱᱟ᱾ ᱨᱟᱡᱚᱥᱛᱷᱟᱱ ᱯᱚᱱᱚᱛ ᱨᱮᱱ 5 ᱠᱟᱨᱳᱲ 26 ᱞᱟᱠᱷ ᱞᱮᱠᱟ ᱢᱟᱹᱱᱢᱤ 51,890 ᱜᱚᱴᱟᱝ ᱵᱷᱳᱴ ᱟᱛᱟᱝ ᱛᱟᱞᱢᱟ ᱨᱮ ᱟᱠᱚᱣᱟᱜ ᱵᱷᱳᱴ ᱟᱹᱭᱫᱟᱹᱨ ᱠᱚ ᱫᱟᱹᱠᱷᱤᱞ ᱟᱠᱟᱫᱟ᱾ ᱨᱟᱡᱚᱥᱛᱷᱟᱱ ᱯᱚᱱᱚᱛ ᱨᱤᱱᱤᱡ ᱯᱚᱱᱚᱛ ᱜᱚᱢᱠᱮ ᱠᱚᱞᱨᱟᱡᱽ ᱢᱤᱥᱨᱚ, ᱵᱷᱟᱨᱚᱛᱤᱭᱚ ᱡᱚᱱᱚᱛᱟ ᱯᱟᱨᱴᱤ ᱞᱤᱰᱟᱨ ᱵᱚᱥᱩᱱᱫᱷᱚᱨᱟ ᱨᱟᱡᱮ, ᱚᱨᱡᱩᱱ ᱨᱟᱢ ᱢᱮᱜᱷᱣᱟᱞ, ᱥᱤᱯᱤ ᱡᱳᱥᱤ, ᱨᱟᱡᱽᱡᱚᱵᱚᱨᱫᱷᱚᱱ ᱨᱟᱴᱷᱳᱨ ᱟᱨ ᱥᱚᱛᱤᱥ ᱯᱩᱱᱤᱭᱟ ᱞᱮᱠᱟᱱ ᱞᱤᱰᱟᱨ ᱟᱠᱚᱣᱟᱜ ᱵᱷᱳᱴ ᱠᱚ ᱮᱢ ᱟᱠᱟᱫᱟ᱾ ᱚᱱᱛᱮ ᱱᱤᱛ ᱠᱷᱮᱢᱵᱚᱛᱟ ᱨᱮ ᱦᱮᱱᱟᱭ ᱠᱚᱝᱜᱨᱮᱥ ᱨᱤᱱᱤᱡ ᱢᱩᱠᱷᱭᱚᱢᱚᱱᱛᱨᱤ ᱚᱥᱳᱠ ᱜᱮᱦᱞᱚᱴ, ᱥᱚᱪᱤᱱ ᱯᱟᱭᱞᱚᱴ, ᱥᱩᱵᱷᱟᱥ ᱜᱚᱨᱜᱽ, ᱨᱟᱢᱞᱟᱞ ᱡᱟᱴ ᱞᱮᱠᱟᱱ ᱠᱚᱝᱜᱨᱮᱥ ᱞᱤᱰᱟᱨ ᱠᱚᱦᱚᱸ ᱟᱠᱚᱣᱟᱜ ᱵᱷᱳᱴ ᱠᱚ ᱮᱢ ᱟᱠᱟᱫᱟ᱾ ᱛᱟᱨᱟᱥᱤᱧ 3 ᱴᱟᱲᱟᱝ ᱦᱟᱹᱵᱤᱡ ᱚᱸᱰᱮ 55.63 ᱥᱟᱭᱠᱟᱲᱟ ᱵᱷᱳᱴ ᱮᱢ ᱟᱠᱟᱱᱟ᱾ ᱢᱚᱫᱽᱫᱷᱚ ᱯᱨᱚᱫᱮᱥ, ᱪᱷᱚᱛᱛᱤᱥᱜᱚᱲ, ᱢᱤᱡᱳᱨᱟᱢ, ᱛᱮᱞᱮᱝᱜᱟᱱᱟ ᱥᱟᱶᱛᱮ ᱨᱟᱡᱚᱥᱛᱷᱟᱱ ᱯᱚᱱᱚᱛ ᱵᱤᱫᱷᱟᱱ ᱥᱚᱵᱷᱟ ᱵᱟᱪᱷᱱᱟᱣ ᱨᱮᱭᱟᱜ ᱵᱷᱳᱴ ᱫᱚ ᱞᱮᱠᱷᱟᱜᱼᱟ ᱫᱟᱨᱟᱠᱟᱱ ᱰᱤᱥᱮᱢᱵᱚᱨ ᱪᱟᱸᱫᱚ ᱨᱮᱭᱟᱜ 3 ᱢᱟᱹᱦᱤᱛ᱾ ᱛᱮᱞᱮᱝᱜᱟᱱᱟ ᱯᱚᱱᱚᱛ ᱵᱤᱫᱷᱟᱱ ᱥᱚᱵᱷᱟ ᱵᱟᱪᱷᱱᱟᱣ ᱨᱮ ᱞᱟᱹᱜᱤᱫ ᱵᱷᱳᱴ ᱯᱨᱚᱪᱟᱨ ᱡᱟᱨᱯᱟ ᱠᱟᱹᱢᱤ ᱟᱹᱰᱤ ᱠᱟᱡᱟᱠ ᱛᱮ ᱛᱚᱸᱜᱮ ᱢᱮᱱᱟᱜ ᱟᱠᱟᱫᱟ᱾ ᱵᱤᱡᱮᱯᱤ, ᱠᱚᱝᱜᱨᱮᱥ ᱥᱟᱶᱛᱮ ᱠᱚᱸᱭᱮ ᱜᱟᱛᱟᱠ ᱨᱮᱱ ᱟᱭᱢᱟ ᱨᱟᱡᱽᱟᱹᱨᱤ ᱫᱚᱞ ᱨᱮᱱ ᱞᱤᱰᱟᱨ ᱠᱚ ᱵᱷᱳᱴ ᱨᱮᱠᱚ ᱛᱤᱸᱜᱩ ᱟᱠᱟᱱ ᱟᱠᱚᱨᱮᱱ ᱯᱨᱟᱨᱛᱷᱤ ᱠᱚᱣᱟᱜ ᱥᱟᱯᱳᱨᱴ ᱛᱮ ᱵᱷᱳᱴ ᱯᱨᱚᱪᱟᱨ ᱡᱟᱨᱯᱟ ᱠᱟᱹᱢᱤ ᱨᱮᱠᱚ ᱥᱮᱞᱮᱫ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱠᱷᱚᱱ 3 ᱢᱟᱦᱟ ᱫᱷᱩᱨᱤᱭᱟᱹ ᱵᱤᱡᱮᱯᱤ ᱯᱨᱟᱨᱛᱷᱤᱭᱟᱜ ᱥᱟᱯᱳᱨᱴ ᱛᱮ ᱚᱸᱰᱮ ᱵᱷᱳᱴ ᱯᱨᱚᱪᱟᱨ ᱡᱟᱨᱯᱟ ᱠᱟᱹᱢᱤ ᱨᱮ ᱥᱮᱞᱮᱫᱚᱜᱼᱟ᱾ ᱯᱩᱨᱩᱫᱷᱩᱞ ᱵᱤᱡᱮᱯᱤ ᱞᱤᱰᱟᱨ ᱚᱢᱤᱛ ᱥᱟᱦ ᱦᱚᱸ ᱛᱮᱦᱮᱧ ᱚᱸᱰᱮ ᱢᱤᱫ ᱵᱷᱳᱴ ᱯᱨᱚᱪᱟᱨ ᱡᱟᱨᱯᱟ ᱠᱟᱹᱢᱤ ᱨᱮ ᱥᱮᱞᱮᱫ ᱟᱠᱟᱱᱟ᱾ ᱵᱤᱟᱨᱮᱥ ᱥᱮ ᱵᱷᱟᱨᱚᱛ ᱨᱟᱥᱴᱨᱚ ᱥᱚᱢᱤᱛᱤ ᱨᱤᱱᱤᱡ ᱢᱩᱠᱷᱤᱭᱟᱹ ᱟᱨ ᱛᱮᱞᱮᱝᱜᱟᱱᱟ ᱨᱤᱱᱤᱡ ᱢᱩᱠᱷᱭᱚᱢᱚᱱᱛᱨᱤ ᱠᱮ ᱪᱚᱱᱫᱨᱚᱥᱮᱠᱷᱚᱨ ᱨᱟᱣ ᱟᱨ ᱠᱚᱝᱜᱨᱮᱥ ᱞᱤᱰᱟᱨ ᱯᱨᱤᱭᱟᱝᱠᱟ ᱜᱟᱱᱫᱷᱤ ᱞᱮᱠᱟᱱ ᱨᱟᱡᱽᱟᱹᱨᱤ ᱞᱤᱰᱟᱨ ᱠᱚᱦᱚᱸ ᱵᱷᱳᱴ ᱯᱨᱚᱪᱟᱨ ᱡᱟᱨᱯᱟ ᱠᱟᱹᱢᱤ ᱨᱮᱠᱚ ᱥᱮᱞᱮᱫ ᱟᱠᱟᱱᱟ᱾ ᱢᱮᱱ ᱛᱚᱨᱟ ᱜᱟᱱᱚᱜᱼᱟ, ᱛᱮᱞᱮᱝᱜᱟᱱᱟ ᱯᱚᱱᱚᱛ ᱵᱤᱫᱷᱟᱱ ᱥᱚᱵᱷᱟ ᱨᱮ ᱞᱟᱹᱜᱤᱫ ᱫᱟᱨᱟᱠᱟᱱ 30 ᱱᱚᱵᱷᱮᱢᱵᱚᱨ ᱦᱤᱞᱳᱜ ᱚᱸᱰᱮ ᱵᱷᱳᱴ ᱫᱚ ᱟᱛᱟᱝᱚᱜᱼᱟ᱾ ᱠᱚᱨᱱᱟᱴᱚᱠ ᱯᱚᱱᱚᱛ ᱨᱮ ᱢᱮᱠ ᱤᱱ ᱤᱱᱰᱤᱭᱟ ᱠᱟᱹᱢᱤᱦᱚᱨᱟ ᱟᱨᱦᱚᱸ ᱛᱚᱨᱟᱣ ᱫᱤᱥᱟᱹ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱵᱮᱝᱜᱟᱞᱩᱨᱩ ᱨᱮ ᱢᱮᱱᱟᱜ ᱦᱤᱱᱫᱩᱥᱛᱟᱱ ᱮᱨᱳᱱᱚᱴᱤᱠᱥ ᱞᱤᱢᱤᱴᱮᱰ, ᱦᱮᱞ ᱟᱜ ᱥᱤᱨᱟᱹ ᱚᱯᱷᱤᱥ ᱥᱟᱸᱜᱷᱟᱨ ᱥᱟᱶᱛᱮ ᱢᱤᱫ ᱟᱠᱷᱲᱟ ᱛᱟᱞᱟᱛᱮ ᱫᱤᱥᱚᱢ ᱨᱮ ᱵᱮᱱᱟᱣᱚᱜ ᱠᱟᱱ ᱛᱮᱡᱚᱥ ᱞᱟᱹᱲᱦᱟᱹᱭᱟᱱ ᱩᱰᱟᱹᱱ ᱜᱟᱹᱰᱤ ᱨᱮ ᱫᱮᱡ ᱠᱟᱛᱮ ᱠᱤᱪᱷᱩ ᱜᱟᱱ ᱞᱟᱹᱜᱤᱫ ᱥᱮᱨᱢᱟ ᱨᱤᱢᱤᱞ ᱮ ᱥᱟᱸᱜᱷᱟᱨ ᱟᱠᱟᱫᱟ᱾ ᱦᱤᱱᱫᱩᱥᱛᱟᱱ ᱮᱨᱳᱱᱚᱴᱤᱠᱥ ᱞᱤᱢᱤᱴᱮᱰ ᱢᱮᱱᱮ ᱦᱮᱞ ᱱᱚᱣᱟ ᱛᱮᱡᱚᱥ ᱞᱟᱹᱲᱦᱟᱹᱭ ᱩᱰᱟᱹᱱ ᱜᱟᱹᱰᱤ ᱫᱚᱭ ᱛᱮᱭᱟᱨᱮᱫ ᱠᱟᱱᱟ᱾ ᱵᱷᱟᱨᱚᱛ ᱨᱮᱱ ᱫᱳᱜ ᱫᱟᱨᱟᱢ ᱯᱷᱟᱹᱫ ᱮᱭᱟᱨ ᱯᱷᱳᱨᱥ ᱫᱚ ᱦᱮᱞ ᱴᱷᱮᱱ ᱠᱷᱚᱱ 12 ᱜᱚᱴᱟᱝ Su-30 MKI ᱞᱟᱹᱲᱦᱟᱹᱭ ᱩᱰᱟᱹᱱ ᱜᱟᱹᱰᱤ ᱥᱟᱶᱛᱮ 83 ᱜᱚᱴᱟᱝ ᱛᱮᱡᱚᱥ ᱞᱟᱹᱲᱦᱟᱹᱭᱟᱱ ᱩᱰᱟᱹᱱ ᱜᱟᱹᱰᱤ ᱠᱤᱨᱤᱧᱚᱜ ᱞᱟᱹᱜᱤᱫᱚᱜ ᱠᱟᱱᱟ ᱢᱮᱱᱛᱮ ᱮᱭᱟᱨ ᱯᱷᱳᱨᱥ ᱯᱟᱦᱴᱟ ᱠᱷᱚᱱ ᱥᱚᱫᱚᱨ ᱟᱠᱟᱱᱟ᱾ ᱢᱟᱨᱟᱝ ᱢᱚᱱᱛᱨᱤ ᱫᱚ ᱫᱳᱜ ᱫᱟᱨᱟᱢ ᱴᱷᱟᱶ ᱨᱮ ᱞᱟᱹᱜᱤᱫ ᱫᱤᱥᱚᱢ ᱨᱮᱜᱮ ᱛᱮᱭᱟᱨᱚᱜ ᱱᱚᱝᱠᱟᱱ ᱡᱚᱱᱛᱨᱚᱯᱟᱛᱤ ᱢᱮᱱᱮᱫ ᱞᱟᱹᱲᱦᱟᱹᱭᱟᱱ ᱥᱟᱢᱟᱜᱽᱨᱤ ᱠᱚ ᱵᱮᱣᱦᱟᱨ ᱪᱮᱛᱟᱱ ᱵᱟᱹᱲᱛᱤ ᱠᱟᱭᱛᱮ ᱜᱩᱨᱩᱛᱛᱚ ᱮᱢ ᱨᱮᱭᱟᱜ ᱠᱟᱛᱷᱟᱭ ᱢᱮᱱ ᱟᱠᱟᱫᱟ᱾ ᱯᱟᱨᱚᱢᱮᱱ 13 ᱢᱟᱦᱟ ᱫᱷᱩᱨᱤᱭᱟᱹ ᱩᱛᱛᱚᱨᱟᱠᱷᱚᱸᱰ ᱯᱚᱱᱚᱛ ᱩᱛᱛᱚᱨᱠᱟᱥᱤ ᱨᱮᱭᱟᱜ ᱥᱤᱞᱠᱤᱭᱟᱨᱟ ᱨᱮ ᱛᱮᱭᱟᱨᱚᱜ ᱠᱟᱱ ᱢᱤᱫ ᱵᱷᱩᱞᱩᱠ ᱥᱮ ᱥᱩᱲᱚᱝᱜᱚ ᱨᱮ ᱦᱟᱥᱟ ᱫᱷᱟᱥ ᱦᱚᱛᱮᱛᱮ ᱯᱚᱪᱷᱤᱢ ᱵᱟᱝᱞᱟ ᱯᱚᱱᱚᱛ ᱨᱮᱱ ᱯᱮ ᱡᱚᱱᱟ ᱥᱟᱶᱛᱮ 41 ᱡᱚᱱᱟ ᱠᱷᱟᱹᱴᱟᱹᱞᱤ ᱠᱟᱹᱢᱤᱭᱟᱹ ᱚᱱᱟ ᱵᱷᱩᱞᱩᱠ ᱵᱷᱤᱛᱨᱤ ᱨᱮᱠᱚ ᱟᱴᱚᱠ ᱟᱠᱟᱱ ᱨᱮ ᱩᱱᱠᱩ ᱱᱟᱯᱟᱭ ᱛᱮ ᱩᱫᱽᱫᱷᱟᱹᱨ ᱥᱮ ᱚᱰᱚᱝ ᱟᱹᱜᱩ ᱠᱚ ᱨᱮᱭᱟᱜ ᱥᱟᱯᱲᱟᱣ ᱠᱟᱹᱢᱤ ᱦᱚᱨᱟ ᱪᱮᱛᱟᱱ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱥᱟᱨᱟ ᱜᱷᱟᱹᱲᱤ ᱠᱷᱚᱡᱽ ᱛᱚᱞᱟᱥ ᱮ ᱦᱟᱛᱟᱣᱮᱫ ᱠᱟᱱᱟ᱾ ᱢᱟᱨᱟᱝ ᱢᱚᱱᱛᱨᱤ ᱫᱚ ᱩᱛᱛᱚᱨᱟᱠᱷᱚᱸᱰ ᱯᱚᱱᱚᱛ ᱢᱩᱠᱷᱭᱟᱹ ᱢᱚᱱᱛᱨᱤ ᱯᱩᱥᱠᱚᱨ ᱥᱤᱝ ᱫᱷᱟᱢᱤ ᱥᱟᱞᱟᱜ ᱩᱫᱽᱫᱷᱟᱹᱨ ᱠᱟᱹᱢᱤ ᱤᱫᱤ ᱠᱟᱛᱮ ᱯᱷᱳᱱ ᱛᱟᱞᱟ ᱛᱮᱦᱚᱸ ᱠᱷᱚᱡᱽ ᱛᱚᱞᱟᱥ ᱮ ᱦᱟᱛᱟᱣᱮᱫ ᱠᱟᱱᱟ᱾ ᱟᱠᱟᱥᱵᱟᱱᱤ ᱟᱨ ᱫᱩᱨᱚᱫᱚᱨᱥᱚᱱ ᱛᱟᱞᱟᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱜᱟᱯᱟ ᱟᱡᱟᱜ ᱫᱤᱥ ᱦᱩᱫᱤᱥ ᱫᱮᱥ ᱫᱤᱥᱚᱢ ᱨᱮᱱ ᱢᱟᱹᱱᱢᱤ ᱠᱚ ᱥᱟᱞᱟᱜ ᱮ ᱮᱯᱮᱢ ᱪᱟᱯᱟᱞᱟ᱾ ᱟᱠᱟᱥᱵᱟᱱᱤ ᱟᱨ ᱫᱩᱨᱚᱫᱚᱨᱥᱚᱱ ᱨᱮᱭᱟᱜ ᱡᱷᱚᱛᱚᱢ ᱩᱪᱷᱟᱹᱱ ᱛᱟᱞᱢᱟ ᱠᱷᱚᱱ ᱵᱟᱹᱥᱭᱟᱹᱢ 11 ᱴᱟᱲᱟᱝ ᱠᱷᱚᱱ ᱢᱟᱨᱟᱝ ᱢᱚᱱᱛᱨᱤᱭᱟᱜ ᱚᱱᱟ ᱢᱚᱱ ᱠᱤ ᱵᱟᱛ ᱟᱠᱷᱲᱟ ᱫᱚ ᱟᱸᱡᱚᱢ ᱧᱟᱢᱚᱜᱼᱟ᱾ ᱯᱩᱨᱩᱵ ᱨᱮᱞᱟᱜ ᱥᱤᱭᱟᱞᱫᱟ ᱰᱤᱵᱷᱤᱥᱚᱱ ᱫᱚᱢᱫᱚᱢ ᱡᱚᱝᱥᱚᱱ ᱥᱴᱮᱥᱚᱱ ᱨᱮ ᱟᱯ ᱢᱮᱱ ᱞᱟᱭᱤᱱ ᱨᱮᱭᱟᱜ ᱡᱩᱛ ᱟᱹᱨᱩ ᱠᱟᱹᱢᱤ ᱦᱚᱛᱮᱛᱮ ᱛᱮᱦᱮᱧ ᱧᱤᱫᱟᱹ 11 ᱴᱟᱲᱟᱝ 35 ᱴᱤᱲᱤᱡ ᱠᱷᱚᱱ ᱜᱟᱯᱟ ᱥᱮᱛᱟᱜ 7 ᱴᱟᱲᱟᱝ 35 ᱴᱤᱲᱤᱡ ᱦᱟᱹᱵᱤᱡ ᱴᱨᱟᱯᱷᱤᱠ ᱯᱟᱣᱟᱨ ᱵᱞᱚᱠ ᱦᱚᱛᱮᱛᱮ ᱛᱮᱦᱮᱧ ᱟᱨ ᱜᱟᱯᱟ ᱚᱱᱟ ᱥᱤᱭᱟᱞᱫᱟ ᱪᱟᱸᱜᱟ ᱨᱮ ᱨᱮᱞ ᱜᱟᱹᱰᱤ ᱪᱟᱜ ᱪᱟᱞᱟᱣ ᱱᱟᱥᱮ ᱴᱷᱟᱠᱮᱫᱚᱜ ᱠᱟᱱᱟ᱾ ᱛᱮᱦᱮᱧ ᱟᱨ ᱜᱟᱯᱟ ᱥᱤᱭᱟᱞᱫᱟ ᱰᱟᱱᱠᱩᱱᱤ ᱛᱟᱞᱟᱨᱮ ᱪᱟᱜ ᱪᱟᱞᱟᱣ ᱞᱳᱠᱟᱞ ᱴᱨᱮᱱ ᱫᱚ ᱵᱟᱝ ᱪᱟᱜ ᱪᱟᱞᱟᱣᱚᱜᱼᱟ᱾ ᱯᱚᱱᱚᱛ ᱥᱚᱨᱠᱟᱨ ᱛᱚᱸᱜᱮ ᱥᱮᱨᱢᱟ ᱨᱮ ᱪᱟᱹᱥᱤ ᱴᱷᱮᱱ ᱠᱷᱚᱱ ᱱᱤᱛ ᱦᱟᱹᱵᱤᱡ ᱛᱮ ᱵᱷᱚᱨᱡᱟᱱ ᱜᱚᱱᱚᱝ ᱛᱮ 37,458 ᱢᱮᱴᱨᱤᱠ ᱴᱚᱱ ᱦᱳᱲᱳᱭ ᱠᱤᱨᱤᱧ ᱟᱠᱟᱫᱟ᱾ ᱯᱚᱱᱚᱛ ᱨᱮᱭᱟᱜ ᱡᱮᱞᱟ ᱠᱚᱨᱮᱱᱟᱜ 2,772 ᱜᱚᱴᱟᱝ ᱦᱳᱲᱳ ᱠᱤᱨᱤᱧ ᱛᱟᱞᱢᱟ ᱛᱟᱞᱟᱛᱮ ᱠᱩᱭᱤᱱᱴᱟᱞ ᱯᱤᱪᱷᱤ 2,183 ᱴᱟᱠᱟ ᱜᱚᱱᱚᱝ ᱛᱮ ᱯᱚᱱᱚᱛ ᱡᱚᱢᱟᱜ ᱫᱩᱨᱤᱵᱽ ᱰᱤᱯᱟᱨᱴ ᱫᱚ ᱪᱟᱹᱥᱤ ᱴᱷᱮᱱ ᱠᱷᱚᱱ ᱦᱳᱲᱳᱭ ᱠᱤᱨᱤᱧᱮᱫ ᱠᱟᱱᱟ᱾ ᱦᱳᱲᱳ ᱠᱤᱨᱤᱧ ᱛᱟᱞᱢᱟ ᱨᱮ ᱥᱮᱱ ᱠᱟᱛᱮ ᱦᱳᱲᱳ ᱟᱹᱠᱷᱨᱤᱧ ᱞᱮᱨᱮ ᱠᱩᱭᱤᱱᱴᱟᱞ ᱯᱤᱪᱷᱤ ᱪᱟᱹᱥᱤ ᱠᱚᱫᱚ ᱵᱟᱹᱲᱛᱤ 20 ᱴᱟᱠᱟ ᱩᱫᱽᱜᱟᱹᱣ ᱵᱷᱟᱛᱟ ᱞᱮᱠᱟ ᱛᱮᱦᱚᱸ ᱠᱚ ᱧᱟᱢᱮᱫ ᱠᱟᱱᱟ᱾ ᱢᱩᱠᱷᱭᱟᱹ ᱢᱚᱱᱛᱨᱤ ᱢᱚᱢᱚᱛᱟ ᱵᱮᱱᱟᱨᱡᱤ ᱵᱤᱨᱩᱫᱷ ᱠᱳᱞᱠᱟᱛᱟ ᱦᱮᱭᱟᱨ ᱥᱴᱨᱤᱴ ᱛᱷᱟᱱᱟ ᱨᱮ ᱵᱤᱡᱮᱯᱤ ᱯᱟᱦᱴᱟ ᱠᱷᱚᱱ ᱮᱯᱷᱟᱭᱟᱨ ᱫᱟᱹᱠᱷᱤᱞ ᱟᱠᱟᱱᱟ᱾ ᱱᱮᱛᱟᱡᱤ ᱤᱱᱰᱳᱨ ᱥᱴᱮᱰᱤᱭᱟᱢ ᱨᱮ ᱢᱩᱠᱷᱭᱟᱹ ᱢᱚᱱᱛᱨᱤ ᱵᱤᱡᱮᱯᱤ ᱨᱮᱱ ᱤᱨᱟᱹᱞ ᱡᱚᱱᱟ ᱞᱤᱰᱟᱨ ᱮᱨᱮᱥᱴ ᱠᱚ ᱨᱮᱭᱟᱜ ᱡᱟᱦᱟᱸ ᱠᱟᱛᱷᱟᱭ ᱨᱚᱲ ᱞᱮᱫᱟ, ᱚᱱᱟ ᱵᱤᱨᱩᱫᱽ ᱨᱮᱜᱮ ᱵᱤᱨᱳᱫᱷᱤ ᱫᱚᱞ ᱞᱤᱰᱟᱨ ᱥᱩᱵᱮᱱᱫᱩ ᱚᱫᱷᱤᱠᱟᱨᱤ ᱫᱚ ᱤᱢᱮᱞ ᱛᱟᱞᱟᱛᱮ ᱦᱮᱭᱟᱨ ᱥᱴᱨᱤᱴ ᱛᱷᱟᱱᱟ ᱨᱮᱱ ᱯᱩᱞᱤᱥ ᱚᱯᱷᱤᱥᱟᱨ ᱴᱷᱮᱱ ᱟᱡᱟᱜ ᱮᱯᱷᱟᱭᱟᱨ ᱮ ᱵᱷᱮᱡᱟ ᱟᱠᱟᱫᱟ ᱢᱮᱱᱛᱮ ᱩᱱᱤᱭ ᱥᱚᱫᱚᱨ ᱟᱠᱟᱫᱟ᱾ 72 ᱴᱟᱲᱟᱝ ᱵᱷᱤᱛᱨᱤ ᱛᱮ ᱯᱩᱞᱤᱥ ᱯᱟᱦᱴᱟ ᱠᱷᱚᱱ ᱚᱱᱟ ᱮᱯᱷᱟᱭᱟᱨ ᱞᱟᱹᱞᱤᱥ ᱵᱟᱝ ᱦᱟᱛᱟᱣ ᱞᱮᱱ ᱨᱮ ᱩᱱᱤ ᱫᱚ ᱠᱳᱨᱴ ᱨᱮ ᱠᱮᱥᱟ ᱢᱮᱱᱛᱮ ᱦᱚᱸᱭ ᱥᱚᱫᱚᱨ ᱟᱠᱟᱫᱟ᱾ ᱯᱚᱱᱚᱛ ᱨᱮᱭᱟᱜ ᱠᱚᱞᱮᱡᱽ ᱠᱚᱨᱮ ᱥᱚᱦᱮᱫ ᱞᱮᱠᱪᱟᱨᱟᱨ ᱵᱟᱦᱞᱤ ᱨᱮᱭᱟᱜ ᱵᱤᱱᱤᱰ ᱥᱮᱴ ᱫᱚ ᱫᱟᱨᱟᱠᱟᱱ ᱰᱤᱥᱮᱢᱵᱚᱨ ᱪᱟᱸᱫᱚ ᱨᱮᱭᱟᱜ 17 ᱢᱟᱹᱦᱤᱛ ᱥᱟᱯᱲᱟᱣᱚᱜᱼᱟ᱾ ᱱᱤᱭᱟᱹ ᱫᱷᱟᱣᱟᱜ ᱥᱮᱴ ᱵᱤᱱᱤᱰ ᱨᱮ ᱟᱭ ᱩᱢᱟᱹᱱ 8000 ᱞᱮᱠᱟ ᱵᱤᱱᱤᱰ ᱨᱮᱠᱚ ᱫᱩᱲᱩᱵ ᱠᱟᱱᱟ ᱢᱮᱱᱛᱮ ᱠᱚᱞᱮᱡᱽ ᱥᱟᱨᱵᱷᱤᱥ ᱠᱚᱢᱤᱥᱚᱱ ᱨᱤᱱᱤᱡ ᱪᱮᱭᱟᱨᱢᱮᱱ ᱫᱤᱯᱚᱠ ᱠᱚᱨ ᱮ ᱥᱚᱫᱚᱨ ᱟᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱦᱚᱲ ᱥᱚᱢᱟᱡᱽ ᱨᱮ ᱡᱳᱜᱟᱡᱳᱜᱽ ᱵᱮᱵᱚᱥᱛᱟ ᱮᱱᱟᱝ ᱟᱨ ᱱᱤᱛᱚᱜ, ᱱᱚᱣᱟ ᱵᱟᱵᱚᱛ ᱛᱮ ᱜᱟᱞᱢᱟᱨᱟᱣ᱾ ᱱᱚᱣᱟ ᱜᱟᱞᱢᱟᱨᱟᱣ ᱨᱮᱫᱚ ᱥᱮᱞᱮᱫ ᱟᱠᱟᱱᱟ ᱠᱤᱱ ᱯᱨᱚᱫᱷᱟᱱ ᱢᱩᱨᱢᱩ ᱟᱨ ᱪᱩᱱᱤᱵᱟᱞᱟ ᱦᱟᱸᱥᱫᱟ᱾ ᱜᱟᱞᱢᱟᱨᱟᱣ ᱪᱟᱪᱟᱞᱟᱣ ᱨᱮᱫᱚ ᱥᱩᱛᱚᱞᱟᱞ ᱥᱚᱨᱮᱱ᱾ ᱦᱚᱲ ᱦᱚᱯᱚᱱᱟᱜ ᱥᱟᱶᱛᱟ ᱜᱚᱲᱦᱚᱱ ᱵᱷᱤᱱᱟᱹ ᱜᱮᱛᱟᱵᱚᱱᱟ, ᱡᱩᱫᱟᱹ ᱜᱮᱛᱟᱵᱚᱱᱟ ᱟᱵᱚᱣᱟᱜ ᱞᱟᱭ ᱞᱟᱠᱪᱟᱨ ᱟᱹᱨᱤᱪᱟᱹᱞᱤ᱾ ᱟᱨ ᱟᱵᱚᱣᱟᱜ ᱱᱚᱣᱟ ᱟᱹᱨᱤᱪᱟᱹᱞᱤ ᱠᱚ ᱢᱩᱫᱽ ᱨᱮᱜᱮ ᱢᱤᱫᱴᱮᱱ ᱟᱹᱰᱤ ᱢᱟᱨᱟᱝ ᱟᱹᱨᱤᱪᱟᱹᱞᱤ ᱫᱚ ᱠᱟᱱᱟ ᱟᱵᱚᱣᱟᱜ ᱡᱳᱜᱟᱡᱳᱜᱽ ᱨᱮᱱᱟᱜ ᱵᱷᱤᱱᱟᱹ ᱞᱮᱠᱟᱱᱟᱜ ᱟᱹᱨᱤ ᱠᱚ᱾ ᱟᱵᱚ ᱥᱚᱢᱟᱡᱽ ᱨᱮ ᱡᱳᱜᱟᱡᱳᱜᱽ ᱨᱮᱱᱟᱜ ᱡᱩᱫᱟᱹ ᱡᱩᱫᱟᱹ ᱯᱟᱱᱛᱷᱟ ᱠᱚ ᱢᱮᱱᱟᱜ ᱟᱠᱟᱫᱟ᱾ ᱥᱮᱫᱟᱭ ᱠᱷᱚᱱ ᱪᱚᱞ ᱦᱤᱡᱩᱜ ᱠᱟᱱᱟ ᱟᱵᱚᱣᱟᱜ ᱥᱟᱶᱛᱟ ᱨᱮᱱᱟᱜ ᱵᱷᱤᱱᱟᱹ ᱵᱷᱤᱱᱟᱹ ᱡᱳᱜᱟᱡᱳᱜᱽ ᱨᱮᱱᱟᱜ ᱡᱟᱦᱟᱸ ᱯᱟᱱᱛᱷᱟ ᱠᱚ, ᱡᱟᱦᱟᱸ ᱦᱚᱨᱟ ᱠᱚ, ᱡᱟᱦᱟᱸ ᱟᱹᱨᱤᱪᱟᱹᱞᱤ ᱠᱚ, ᱱᱤᱭᱟᱹ ᱠᱚ ᱵᱟᱵᱚᱛ ᱛᱮ ᱜᱟᱞᱢᱟᱨᱟᱣ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱢᱟᱱᱚᱛᱟᱱ ᱯᱨᱚᱫᱷᱟᱱ ᱢᱩᱨᱢᱩ ᱜᱚᱢᱠᱮ ᱟᱨ ᱢᱤᱫ ᱦᱚᱲ ᱫᱚ ᱢᱟᱱᱚᱛᱤᱭᱟᱹ ᱪᱩᱱᱤᱵᱟᱞᱟ ᱦᱟᱸᱥᱫᱟ᱾ ᱡᱚᱦᱟᱨ ᱜᱮ᱾ ᱡᱚᱛᱚ ᱞᱮᱠᱟᱱᱟᱜ ᱛᱮᱜᱮ ᱟᱵᱚᱣᱟᱜ ᱵᱷᱮᱱᱮᱜᱟᱨ ᱢᱮᱱᱟᱜ ᱟᱠᱟᱫᱟ᱾ ᱟᱫᱚ ᱟᱵᱚᱣᱟᱜ ᱱᱚᱜᱼᱚᱭ ᱱᱮᱣᱛᱟ ᱵᱟᱨᱛᱮ ᱮᱱᱮᱯᱮᱢ ᱱᱤᱭᱟᱹ ᱵᱮᱲᱟ ᱨᱮᱦᱚᱸ ᱟᱵᱚ ᱫᱚ ᱵᱷᱤᱱᱟᱹ ᱛᱮ ᱟᱵᱚ ᱞᱮᱠᱟᱛᱮ ᱢᱤᱫᱴᱮᱱ ᱵᱷᱤᱱᱟᱹ ᱵᱷᱤᱱᱟᱹ ᱞᱮᱠᱟᱱᱟᱜ ᱯᱟᱱᱛᱷᱟ ᱵᱚᱱ ᱛᱚᱞ ᱡᱚᱝ ᱠᱟᱣᱱᱟ᱾ ᱢᱟᱱᱚᱛᱟᱱ ᱯᱨᱚᱫᱷᱟᱱ ᱢᱩᱨᱢᱩ ᱜᱚᱢᱠᱮ, ᱟᱢ ᱞᱟᱹᱭ ᱛᱟᱵᱚᱱ ᱢᱮ, ᱡᱳᱜᱟᱡᱳᱜᱽ ᱨᱮᱱᱟᱜ ᱠᱟᱛᱷᱟ ᱮᱦᱚᱵ ᱞᱮᱱᱠᱷᱟᱱ ᱜᱮ ᱜᱤᱨᱟᱹ ᱨᱮᱱᱟᱜ ᱠᱟᱛᱷᱟ ᱫᱤᱥᱟᱹ ᱜᱚᱫᱚᱜᱼᱟ᱾ ᱟᱫᱚ ᱱᱚᱜᱼᱚᱭ ᱡᱳᱜᱟᱡᱳᱜᱽ ᱨᱮᱱᱟᱜ ᱯᱟᱱᱛᱷᱟ ᱞᱮᱠᱟᱛᱮ ᱟᱵᱚᱣᱟᱜ ᱥᱚᱢᱟᱡᱽ ᱨᱮ ᱜᱤᱨᱟᱹ ᱨᱮᱱᱟᱜ ᱵᱮᱣᱦᱟᱨ ᱫᱚ ᱚᱠᱟ ᱞᱮᱠᱟᱱᱟ? ᱜᱤᱨᱟᱹ ᱫᱚ ᱟᱵᱚ ᱵᱟᱯᱞᱟ ᱜᱤᱨᱟᱹ ᱢᱮᱱᱟᱜ ᱛᱟᱵᱚᱱᱟ, ᱟᱨ ᱫᱚᱥᱟᱨ ᱫᱚ ᱵᱷᱟᱸᱰᱟᱱ ᱜᱤᱨᱟᱹ ᱢᱮᱱᱟᱜ ᱛᱟᱵᱚᱱᱟ, ᱯᱮ ᱨᱮᱫᱚ ᱥᱮᱸᱫᱽᱨᱟ ᱜᱤᱨᱟᱹ ᱢᱮᱱᱟᱜ ᱛᱟᱵᱚᱱᱟ, ᱟᱨ ᱢᱤᱫᱴᱟᱝ ᱫᱚ ᱚᱱᱟ ᱫᱚ ᱡᱚᱠᱷᱚᱱ ᱫᱤᱥᱚᱢ ᱦᱚᱲ ᱠᱚ ᱤᱭᱟᱹ ᱥᱚᱝᱠᱚᱴ ᱨᱮᱠᱚ ᱯᱟᱲᱟᱣ ᱞᱮᱱ ᱛᱟᱦᱮᱸ ᱠᱟᱱᱟ, ᱩᱱ ᱫᱚ ᱥᱟᱨᱡᱚᱢ ᱜᱤᱨᱟᱹ ᱠᱚ ᱵᱮᱣᱦᱟᱨ ᱞᱮᱫᱟ ᱠᱚ᱾ ᱦᱮᱸ, ᱱᱤᱭᱟᱹ ᱯᱩᱱᱭᱟ ᱜᱤᱨᱟᱹ ᱠᱚ ᱧᱮᱞ ᱧᱟᱢᱚᱜ ᱛᱟᱵᱚᱱᱟ ᱟᱨᱠᱤ᱾ ᱟᱫᱚ ᱱᱚᱜᱼᱚ ᱱᱟ ᱜᱤᱨᱟᱹ ᱠᱚᱫᱚ ᱡᱟᱦᱟᱱᱟᱜ ᱰᱚᱜᱚᱨ ᱮᱴᱟᱜ ᱦᱚᱲ ᱠᱚ ᱵᱟᱰᱟᱭ ᱦᱚᱪᱚ ᱠᱚ ᱞᱟᱹᱜᱤᱫ ᱜᱮ ᱵᱮᱵᱚᱦᱟᱨᱚᱜ ᱠᱟᱱ ᱛᱟᱦᱮᱱᱟ᱾ ᱢᱟᱱᱚᱛᱟᱱ ᱢᱩᱨᱢᱩ ᱜᱚᱢᱠᱮ, ᱮᱛᱚᱦᱚᱵ ᱨᱮᱜᱮ ᱚᱱᱟ ᱵᱟᱯᱞᱟ ᱜᱤᱨᱟᱹ ᱵᱟᱵᱚᱫ ᱛᱮ ᱠᱷᱟᱴᱚ ᱢᱟᱪᱷᱟᱛᱮ ᱞᱟᱹᱭ ᱛᱟᱵᱚᱱ ᱢᱮ ᱢᱟ᱾ ᱚᱱᱟ ᱫᱚ ᱯᱷᱩᱲᱩᱜ, ᱚᱱᱟ ᱵᱟᱨᱭᱟ ᱯᱷᱩᱲᱩᱜ, ᱵᱟᱨᱭᱟ ᱥᱟᱠᱟᱢ, ᱥᱟᱨᱡᱚᱢ ᱥᱟᱠᱟᱢ, ᱚᱱᱟ ᱥᱚᱵᱷᱟ ᱥᱟᱛᱷᱤ ᱪᱮᱛᱟᱱ ᱞᱟᱛᱟᱨ ᱠᱚ ᱫᱚᱦᱚ ᱠᱮᱫᱟ, ᱟᱨ ᱚᱱᱟ ᱯᱞᱟᱥ ᱪᱤᱱᱦᱟᱹ ᱞᱮᱠᱟ ᱟᱨᱠᱤ᱾ ᱛᱚ ᱚᱱᱟ ᱠᱚ ᱯᱷᱩᱲᱩᱜ ᱠᱮᱫᱟ, ᱚᱱᱟ ᱪᱩᱯᱤ ᱠᱚᱫᱚ ᱵᱟᱠᱚ ᱢᱩᱲᱭᱟᱹᱣᱟ, ᱥᱚᱡᱷᱮ ᱥᱚᱡᱷᱮ ᱜᱮ ᱛᱟᱦᱮᱱᱟ᱾ ᱚᱱᱟ ᱵᱷᱤᱛᱨᱤ ᱨᱮ ᱚᱱᱟ ᱟᱫᱣᱟ ᱪᱟᱣᱞᱮ ᱛᱟᱦᱮᱱᱟ, ᱫᱷᱩᱵᱤ ᱜᱷᱟᱥ ᱛᱟᱦᱮᱱᱟ, ᱟᱨ ᱥᱩᱛᱟᱹᱢ ᱜᱤᱨᱟᱹ, ᱚᱱᱟ ᱫᱚ ᱥᱩᱛᱟᱹᱢ ᱫᱚ ᱟᱨᱚ ᱥᱟᱥᱟᱝ ᱨᱮᱠᱚ ᱜᱟᱵᱟᱣ ᱠᱮᱫᱟ ᱠᱚ, ᱦᱮᱸ, ᱱᱤᱭᱟᱹ ᱡᱤᱱᱤᱥ ᱠᱚ ᱛᱟᱦᱮᱱᱟ᱾ ᱟᱨ ᱚᱱᱟ ᱫᱚ ᱚᱱᱮ ᱚᱠᱟ ᱞᱮᱠᱟ ᱠᱚ ᱜᱤᱨᱟᱹᱭᱮᱫᱟ, ᱱᱮᱰᱟᱭᱮᱫ ᱛᱟᱵᱚᱱᱟ ᱠᱚ, ᱚᱱᱠᱟ ᱞᱮᱠᱟ ᱚᱱᱟ ᱜᱟᱹᱴ ᱛᱟᱦᱮᱱᱟ᱾ ᱟᱪᱪᱷᱟ, ᱢᱮᱛᱟᱜ ᱢᱮ, ᱱᱚᱣᱟ ᱨᱮᱫᱚ ᱚᱱᱟ ᱥᱟᱹᱜᱩᱱᱟᱱ ᱪᱤᱱᱦᱟᱹ ᱠᱚᱜᱮ ᱛᱟᱦᱮᱱᱟ᱾ ᱛᱟᱦᱮᱱᱟ᱾ ᱢᱟᱱᱚᱛᱤᱭᱟᱹ ᱦᱟᱸᱥᱫᱟ, ᱱᱚᱣᱟ ᱫᱚ ᱵᱟᱯᱞᱟ ᱜᱤᱨᱟᱹ ᱵᱟᱵᱚᱫ ᱛᱮ ᱞᱟᱹᱭ ᱠᱮᱫᱼᱟ ᱯᱨᱚᱫᱷᱟᱱ ᱢᱩᱨᱢᱩ ᱜᱚᱢᱠᱮ᱾ ᱟᱢ ᱴᱷᱮᱱ ᱵᱟᱰᱟᱭ ᱥᱟᱱᱟᱧ ᱠᱟᱱᱟ ᱡᱮ ᱱᱚᱣᱟ ᱵᱟᱯᱞᱟ ᱜᱤᱨᱟᱹ ᱵᱟᱫ ᱠᱟᱛᱮ ᱦᱚᱸ ᱵᱷᱟᱸᱰᱟᱱ ᱡᱚᱠᱷᱮᱡ ᱨᱮᱱᱟᱜ ᱵᱷᱤᱱᱟᱹ ᱜᱤᱨᱟᱹ ᱢᱮᱱᱟᱜᱼᱟ᱾ ᱦᱮᱸ, ᱢᱮᱱᱟᱜᱼᱟ᱾ ᱟᱫᱚ ᱱᱚᱜᱼᱚ ᱱᱟ ᱵᱟᱯᱞᱟ ᱜᱤᱨᱟᱹ ᱠᱷᱚᱱᱟᱜ ᱵᱷᱟᱸᱰᱟᱱ ᱜᱤᱨᱟᱹ ᱫᱚ ᱚᱠᱟ ᱚᱠᱟ ᱞᱮᱠᱟᱛᱮ ᱡᱩᱫᱟᱹᱣᱟ? ᱚᱱᱟ ᱵᱷᱟᱸᱰᱟᱱ ᱜᱤᱨᱟᱹ ᱦᱚᱸ ᱥᱟᱨᱡᱚᱢ ᱥᱟᱠᱟᱢ ᱯᱷᱩᱲᱩᱜᱟᱠᱚ, ᱢᱮᱱᱠᱷᱟᱱ ᱚᱱᱟ ᱥᱟᱨᱡᱚᱢ ᱥᱟᱠᱟᱢ ᱯᱷᱩᱲᱩᱜ ᱫᱚ ᱪᱩᱯᱤ ᱫᱚ ᱵᱟᱝ ᱛᱟᱦᱮᱱᱟ, ᱚᱱᱟ ᱫᱚ ᱩᱛᱩ ᱡᱚᱢ ᱯᱷᱩᱲᱩᱜ ᱞᱮᱠᱟᱱᱟᱜ ᱨᱮ ᱚᱱᱟ ᱜᱤᱨᱟᱹ ᱫᱚᱠᱚ ᱵᱷᱮᱡᱟᱭᱟ᱾ ᱚᱱᱟ ᱜᱤᱨᱟᱹ ᱵᱷᱤᱛᱨᱤ ᱨᱮ ᱛᱟᱦᱮᱱᱟ, ᱢᱟᱱᱮ ᱥᱩᱛᱟᱹᱢ ᱛᱟᱦᱮᱱ ᱨᱮᱦᱚᱸ, ᱥᱟᱥᱟᱝ ᱛᱮ ᱜᱟᱵᱟᱣ ᱨᱮᱦᱚᱸ, ᱠᱤᱱᱛᱩ ᱠᱚᱭᱞᱟ ᱟᱨ ᱟᱫᱣᱟ ᱪᱟᱣᱞᱮ ᱛᱟᱦᱮᱱᱟ᱾ ᱱᱚᱣᱟ ᱡᱤᱱᱤᱥ ᱠᱚᱜᱮ, ᱢᱟᱱᱮ ᱵᱟᱯᱞᱟ ᱥᱟᱶ ᱫᱚ ᱚᱱᱟ ᱛᱚᱯᱷᱟᱛ ᱢᱤᱫᱴᱟᱝ ᱦᱮᱱᱟᱜᱼᱟ᱾ ᱠᱚᱭᱞᱟ, ᱢᱟᱱᱮ ᱜᱚᱡ ᱜᱩᱨ ᱨᱮᱫᱚ ᱠᱚᱭᱞᱟ ᱵᱚᱱ ᱵᱮᱵᱚᱦᱟᱨᱟ᱾ ᱟᱫᱚ ᱱᱚᱜᱼᱚ ᱱᱚᱣᱟ ᱠᱚᱭᱞᱟ ᱧᱮᱞ ᱧᱟᱢ ᱞᱮᱠᱷᱟᱱ ᱜᱮ ᱚᱠᱟ ᱴᱷᱮᱱ ᱪᱚᱝ ᱢᱤᱫᱴᱮᱱ ᱚᱥᱟᱹᱜᱩᱱᱟᱜ ᱡᱟᱦᱟᱱᱟᱜ ᱜᱷᱚᱴᱟᱣ ᱟᱠᱟᱱᱟ ᱢᱮᱱᱛᱮ ᱦᱮᱸ, ᱵᱟᱰᱟᱭᱚᱜᱼᱟ᱾ ᱵᱟᱰᱟᱭᱚᱜᱼᱟ᱾ ᱠᱚᱭᱞᱟ ᱧᱮᱞ ᱞᱮᱠᱷᱟᱱ ᱜᱮ ᱚᱱᱟ ᱫᱚᱭ ᱵᱟᱲᱟᱭ ᱠᱮᱫᱟ, ᱱᱚᱣᱟ ᱫᱚ ᱵᱷᱟᱸᱰᱟᱱ ᱜᱤᱨᱟᱹ ᱠᱟᱱᱟ᱾ ᱟᱵᱚᱣᱟᱜ ᱦᱚᱲ ᱦᱚᱯᱚᱱᱟᱜ ᱱᱟᱜᱟᱢ ᱡᱩᱫᱤ ᱵᱚᱱ ᱧᱮᱞᱟ, ᱛᱟᱭᱚᱢ ᱥᱮᱱ ᱡᱩᱫᱤ ᱵᱚᱱ ᱠᱚᱭᱚᱜ ᱨᱩᱣᱟᱹᱲᱟ, ᱮᱱᱠᱷᱟᱱ ᱥᱟᱨᱡᱚᱢ ᱜᱤᱨᱟᱹ, ᱥᱟᱨᱡᱚᱢ ᱜᱤᱨᱟᱹ ᱨᱮᱱᱟᱜ ᱥᱟᱱᱛᱟᱲ ᱦᱩᱞ ᱥᱟᱞᱟᱜ ᱟᱹᱰᱤ ᱢᱚᱡᱽ ᱢᱤᱫᱴᱮᱱ ᱡᱚᱯᱲᱟᱣ ᱢᱮᱱᱟᱜᱼᱟ᱾ ᱟᱫᱚ ᱱᱚᱜᱼᱚ ᱱᱚᱣᱟ ᱥᱟᱨᱡᱚᱢ ᱜᱤᱨᱟᱹ ᱵᱟᱵᱚᱫ ᱛᱮ ᱯᱨᱚᱫᱷᱟᱱ ᱢᱩᱨᱢᱩ ᱜᱚᱢᱠᱮ ᱱᱟᱥᱮᱱᱟᱜ ᱞᱟᱹᱭ ᱛᱟᱵᱚᱱ ᱢᱮ᱾ ᱱᱚᱣᱟ ᱫᱚ ᱵᱟᱹᱲᱛᱤ ᱧᱮᱞ ᱟᱠᱟᱱᱟ ᱥᱤᱫᱩ ᱠᱟᱹᱱᱦᱩ ᱦᱩᱞ ᱡᱚᱠᱷᱟᱜ ᱜᱮ᱾ ᱱᱚᱣᱟ ᱥᱟᱨᱡᱚᱢ ᱰᱟᱹᱨ ᱜᱮ ᱜᱚᱜ ᱠᱟᱛᱮᱫ ᱜᱮ ᱟᱵᱚᱨᱮᱱ ᱱᱩᱠᱩ ᱥᱤᱫᱩ ᱠᱟᱹᱱᱦᱩ ᱛᱤᱠᱤᱱ ᱨᱮᱱ ᱡᱟᱦᱟᱸᱭ ᱪᱮᱞᱟ ᱠᱚᱠᱚ ᱛᱟᱦᱮᱸ ᱞᱮᱱᱟ, ᱩᱱᱠᱩ ᱚᱱᱟ ᱠᱚ ᱜᱚᱜ ᱠᱟᱛᱮᱫ ᱫᱤᱥᱚᱢ ᱦᱚᱲ ᱠᱚ ᱵᱟᱰᱟᱭ ᱦᱚᱪᱚ ᱟᱠᱟᱫ ᱠᱚᱣᱟ ᱡᱮ ᱥᱤᱫᱩ ᱠᱟᱹᱱᱦᱩ ᱛᱤᱠᱤᱱ ᱱᱤᱭᱟᱹ ᱫᱤᱱ ᱦᱤᱞᱳᱜ ᱠᱤᱱ ᱱᱮᱰᱟ ᱠᱤᱱ ᱫᱚᱦᱚ ᱟᱠᱟᱫ ᱛᱟᱵᱚᱱᱟ, ᱟᱵᱚ ᱚᱱᱟᱨᱮ ᱡᱷᱚᱛᱚ ᱵᱚᱱ ᱫᱚᱢᱮᱞ ᱫᱚᱵᱚᱞ ᱵᱚᱱ ᱥᱮᱴᱮᱨᱚᱜᱼᱟ ᱵᱚᱱ᱾ ᱚᱱᱮ ᱩᱱ ᱥᱚᱢᱚᱭ ᱜᱮ ᱚᱱᱟ ᱫᱚ ᱵᱮᱣᱦᱟᱨ ᱞᱮᱱᱟ᱾ ᱮᱱᱠᱷᱟᱱ ᱱᱚᱣᱟ ᱫᱚ ᱪᱮᱫ ᱟᱹᱰᱤ ᱜᱟᱹᱦᱤᱨ ᱢᱩᱦᱤᱢ ᱚᱠᱛᱚ, ᱜᱟᱹᱨ ᱢᱩᱦᱤᱢ ᱚᱠᱛᱮ ᱯᱟᱲᱟᱣ ᱞᱮᱱᱠᱷᱟᱱ ᱩᱱ ᱟᱹᱱᱤᱡ ᱜᱮ ᱱᱚᱣᱟ ᱜᱤᱨᱟᱹ ᱵᱮᱣᱦᱟᱨᱚᱜᱼᱟ? ᱤᱭᱟᱹᱜᱼᱟ᱾ ᱦᱮᱸ᱾ ᱢᱟᱱᱚᱛᱤ ᱦᱟᱸᱥᱫᱟ, ᱥᱮᱸᱫᱽᱨᱟ ᱜᱤᱨᱟᱹ ᱵᱟᱵᱚᱫ ᱛᱮ ᱱᱟᱥᱮᱱᱟᱜ ᱞᱟᱹᱭ ᱛᱟᱵᱚᱱ ᱢᱮ᱾ ᱟᱫᱚ ᱥᱮᱸᱫᱽᱨᱟ ᱜᱤᱨᱟᱹ ᱫᱚ ᱱᱚᱝᱠᱟ ᱟᱠᱟᱱᱟ ᱡᱮ ᱟᱵᱚᱨᱮᱱ ᱡᱟᱹᱛ ᱵᱚᱭᱦᱟ ᱡᱩᱫᱤ ᱚᱱᱚᱴᱚᱱ ᱨᱮᱠᱚ ᱯᱟᱲᱟᱜᱼᱟ, ᱩᱱ ᱥᱚᱢᱚᱭ ᱮᱱᱟ ᱚᱱᱟ ᱥᱮᱸᱫᱽᱨᱟ ᱜᱤᱨᱟᱹ ᱫᱚᱵᱚᱱ ᱮᱢᱟ᱾ ᱮᱢᱚᱱ ᱥᱮᱸᱫᱽᱨᱟ ᱜᱤᱨᱟᱹ ᱫᱚ ᱠᱟᱱ ᱫᱚ ᱡᱮ ᱯᱨᱚᱥᱟᱥᱚᱱ ᱦᱚᱸ ᱩᱱ ᱫᱚ ᱵᱚᱦᱚᱜ ᱛᱤᱨᱩᱵ ᱨᱮᱜᱮ ᱛᱟᱦᱮᱱ ᱦᱩᱭᱩᱜ ᱛᱟᱠᱚᱣᱟ᱾ ᱪᱮᱫᱟᱜ ᱵᱟᱝᱢᱟ ᱟᱵᱚᱣᱟᱜ ᱥᱮᱸᱫᱽᱨᱟ ᱜᱤᱨᱟᱹ ᱫᱚ ᱢᱩᱪᱟᱹᱫ ᱜᱤᱨᱟᱹ ᱠᱟᱱᱟ, ᱡᱮ ᱟᱵᱚ ᱩᱱ ᱫᱚ ᱡᱤᱣᱤ ᱮᱢ, ᱦᱚᱭ ᱡᱤᱣᱤ ᱵᱚᱱ ᱦᱟᱛᱟᱣᱟ ᱵᱟᱠᱷᱟᱱ ᱡᱤᱣᱤ ᱵᱚᱱ ᱮᱢᱟ, ᱱᱚᱜᱼᱚ ᱱᱚᱝᱠᱟᱱ ᱵᱮᱯᱟᱨ ᱦᱩᱭᱩᱜ ᱠᱟᱱᱟ᱾ ᱪᱮᱫᱟᱜ ᱵᱟᱝᱢᱟ ᱟᱵᱚ ᱩᱱ ᱫᱚ ᱟᱵᱚᱨᱮᱱ ᱵᱚᱭᱦᱟ ᱥᱮ ᱢᱤᱥᱮᱨᱟ ᱠᱚ ᱩᱱ ᱫᱚ ᱟᱹᱰᱤ ᱡᱳᱨ ᱠᱚ ᱨᱟᱹᱜᱤᱜᱼᱟ᱾ ᱪᱮᱫᱟᱜ ᱵᱟᱝᱢᱟ ᱟᱵᱚ ᱪᱮᱛᱟᱱ ᱨᱮ ᱡᱩᱫᱤ ᱱᱟᱦᱟᱪᱟᱨ ᱯᱟᱲᱟᱜᱼᱟ, ᱛᱚᱵᱮᱭᱮᱱᱟ ᱚᱱᱟ ᱜᱤᱨᱟᱹ ᱫᱚ᱾ ᱢᱮᱱᱠᱷᱟᱱ ᱱᱤᱛᱚᱜ ᱦᱟᱹᱵᱤᱡ ᱛᱮ ᱟᱵᱚᱨᱮᱱ ᱵᱚᱭᱦᱟ ᱥᱮ ᱫᱤᱥᱚᱢ ᱦᱚᱲ ᱦᱚᱸ ᱚᱱᱟ ᱜᱤᱨᱟᱹ ᱫᱚ ᱟᱹᱣᱨᱤ ᱵᱚᱱ ᱪᱟᱞᱟᱣᱟ᱾ ᱯᱟᱹᱦᱤᱞ ᱥᱮᱫᱟᱭ ᱨᱮᱜᱮ ᱛᱤᱥᱚᱜ ᱪᱚᱝ ᱚᱱᱟ ᱫᱚ ᱟᱸᱡᱚᱢ ᱟᱠᱟᱱᱟ, ᱟᱫᱚ ᱱᱤᱛᱚᱜ ᱫᱚ ᱚᱱᱟ ᱫᱚ ᱟᱹᱣᱨᱤ ᱦᱩᱭᱩᱜᱼᱟ ᱦᱟᱸᱜ᱾ ᱢᱟᱱᱚᱛᱟᱱ ᱢᱩᱨᱢᱩ ᱜᱚᱢᱠᱮ, ᱱᱚᱜᱼᱚᱭ ᱡᱟᱦᱟᱸ ᱥᱮᱸᱫᱽᱨᱟ ᱜᱤᱨᱟᱹ ᱟᱨ ᱥᱟᱨᱡᱚᱢ ᱜᱤᱨᱟᱹ ᱨᱮᱱᱟᱜ ᱠᱟᱛᱷᱟ ᱨᱚᱲ ᱮᱱᱟ, ᱟᱫᱚ ᱱᱚᱜᱼᱚᱭ ᱱᱤᱭᱟᱹ ᱠᱤᱱ ᱜᱤᱨᱟᱹ ᱫᱚ ᱚᱠᱚᱭᱮ ᱛᱚᱞᱟ, ᱚᱠᱚᱭᱮ ᱪᱟᱞᱟ, ᱟᱨ ᱱᱚᱝᱠᱟᱱᱟᱜ ᱡᱟᱦᱟᱱᱟᱜ? ᱥᱮᱸᱫᱽᱨᱟ ᱜᱤᱨᱟᱹ ᱫᱚ ᱱᱩᱠᱩ ᱡᱟᱦᱟᱸᱭ ᱟᱵᱚ ᱢᱚᱱᱮ ᱠᱟᱜ ᱢᱮ ᱵᱚᱨᱭᱟ ᱵᱤᱨ ᱠᱚ ᱥᱮᱸᱫᱽᱨᱟᱭᱮᱫᱟ, ᱚᱱᱟ ᱫᱚ ᱛᱤᱨᱮᱠᱚ ᱥᱮᱸᱫᱽᱨᱟᱭᱟ? ᱡᱮᱠᱷᱚᱱ ᱵᱤᱨ ᱵᱟᱜᱟᱦᱤᱭᱮᱱᱟ᱾ ᱵᱟᱜᱟᱦᱤ ᱢᱮᱱ ᱫᱚ ᱦᱩᱭᱩᱜᱚᱜ ᱠᱟᱱᱟ ᱟᱢ ᱵᱤᱨ ᱵᱟᱢ ᱵᱚᱞᱚ ᱫᱟᱲᱮᱭᱟᱜᱼᱟ, ᱚᱱᱠᱟ ᱡᱤᱵᱽ ᱡᱤᱭᱟᱹᱞᱤ ᱚᱱᱠᱟ ᱠᱚ ᱚᱸᱰᱮ ᱠᱚ ᱛᱟᱦᱮᱱᱟᱠᱚ᱾ ᱟᱵᱚᱱᱟᱜ ᱫᱚ ᱡᱚᱛᱚ ᱜᱮ ᱦᱟᱱᱮ ᱵᱤᱨ ᱵᱩᱨᱩ ᱠᱷᱚᱱ ᱡᱚᱢᱟᱜ ᱧᱩᱣᱟᱜ ᱛᱩᱢᱟᱹᱞ ᱦᱩᱭᱩᱜ ᱠᱟᱱ ᱛᱟᱵᱚᱱᱟ, ᱚᱱᱟ ᱦᱚᱸ ᱥᱮᱸᱫᱽᱨᱟ ᱠᱟᱱᱟ᱾ ᱢᱮᱱᱠᱷᱟᱱ ᱟᱫᱚ ᱚᱱᱟ ᱞᱟᱹᱜᱤᱫ ᱛᱮᱜᱮ ᱟᱵᱚᱨᱮᱱ ᱫᱤᱥᱚᱢ ᱦᱚᱲ ᱠᱚ ᱚᱱᱟ ᱛᱤᱱ ᱢᱟᱨᱟᱝ ᱚᱱᱟ ᱥᱟᱵ ᱢᱮ ᱵᱚᱨᱭᱟ ᱵᱤᱨ ᱠᱟᱱᱟ ᱢᱤᱫᱴᱮᱱ, ᱚᱱᱟ ᱵᱚᱱ ᱥᱟᱵ ᱮᱫᱟ, ᱦᱚᱸᱜᱼᱚ ᱱᱟ ᱵᱤᱨ ᱠᱚ ᱱᱚᱣᱟ ᱠᱚᱫᱚ ᱠᱚ ᱜᱤᱨᱟᱹᱭᱟ᱾ ᱟᱫᱚ ᱚᱱᱮ ᱚᱱᱟ ᱛᱤᱱ ᱢᱟᱨᱟᱝ ᱢᱚᱣᱡᱟᱹ ᱥᱮ ᱟᱛᱳ ᱛᱮ ᱚᱱᱟ ᱤᱭᱟᱹ ᱢᱮᱱᱟᱜᱼᱟ, ᱱᱚᱣᱟ ᱵᱟᱠᱚ ᱞᱟᱹᱭᱟᱠᱚ ᱡᱮ 12 ᱢᱚᱣᱡᱟᱹ ᱛᱮ ᱱᱚᱣᱟ ᱠᱷᱟᱠᱲᱤ ᱵᱤᱨ ᱠᱚ ᱱᱮᱰᱟ ᱟᱠᱟᱫᱟ᱾ ᱚᱱᱟ ᱫᱚ ᱡᱚᱠᱷᱚᱱ ᱵᱟᱜᱟᱦᱤ ᱞᱮᱱᱠᱷᱟᱱ ᱟᱫᱚ ᱩᱱ ᱛᱟᱦᱞᱮ 12 ᱢᱚᱣᱡᱟᱹ ᱨᱮᱱ ᱱᱩᱠᱩ ᱢᱚᱬᱮ ᱢᱟᱯᱟᱡᱤ ᱠᱚ ᱡᱟᱣᱨᱟ ᱠᱟᱛᱮ ᱚᱱᱟ ᱠᱚ ᱜᱚᱴᱟᱭᱟ ᱡᱮ ᱱᱚᱣᱟ ᱵᱤᱨ ᱵᱚᱱ ᱟᱵᱚ ᱵᱚᱱ ᱥᱮᱸᱫᱽᱨᱟᱭᱟᱵᱚᱱ᱾ ᱟᱫᱚ ᱠᱚ ᱱᱮᱰᱟ ᱠᱮᱫᱟ ᱛᱤᱱ ᱫᱤᱱ ᱨᱮᱱᱟᱜ ᱤᱭᱟᱹ ᱠᱟᱱᱟ᱾ ᱟᱫᱚ ᱚᱱᱠᱟ ᱜᱮ ᱚᱱᱟ ᱡᱟᱦᱟᱸ ᱠᱚ ᱞᱟᱹᱭᱟ ᱞᱟᱲ, ᱞᱟᱲ ᱨᱮᱱᱟᱜ ᱚᱱᱟ ᱵᱷᱤᱛᱨᱤ ᱫᱷᱟᱨᱮ ᱚᱱᱟ ᱥᱩᱛᱟᱹᱢ ᱞᱮᱠᱟ ᱡᱟᱦᱟᱸ ᱛᱟᱦᱮᱱ ᱫᱚ, ᱚᱱᱮ ᱚᱱᱟ ᱠᱚᱠᱚ ᱜᱟᱹᱴ ᱠᱮᱫᱟ᱾ ᱜᱟᱹᱴ ᱠᱟᱛᱮᱫ ᱟᱫᱚ ᱚᱸᱰᱮ ᱠᱷᱚᱱ ᱜᱮ ᱩᱱᱠᱩ ᱵᱷᱤᱱᱟᱹ ᱵᱷᱤᱱᱟᱹ ᱡᱟᱭᱜᱟ ᱱᱩᱠᱩ ᱠᱚᱲᱟ ᱜᱤᱫᱽᱨᱟᱹ ᱠᱚᱠᱚ ᱠᱷᱚᱸᱡᱟ ᱠᱮᱫ ᱠᱚᱣᱟ ᱡᱮ ᱟᱹᱵᱤᱱ ᱵᱟᱨ ᱦᱚᱲ ᱫᱚ ᱱᱚᱣᱟ ᱟᱛᱳ ᱱᱚᱣᱟ ᱜᱤᱨᱟᱹ ᱮᱛᱮᱫ ᱪᱟᱞᱟᱜ ᱛᱟᱵᱚᱱ ᱵᱤᱱ᱾ ᱩᱱᱠᱤᱱᱟᱜ ᱠᱟᱹᱢᱤ ᱫᱚ ᱚᱱᱟ ᱢᱟᱹᱡᱷᱤ ᱵᱟᱵᱟ ᱴᱷᱮᱱ ᱚᱱᱟ ᱥᱮᱴᱮᱨ᱾ ᱟᱫᱚ ᱢᱟᱹᱡᱷᱤ ᱵᱟᱵᱟ ᱦᱚᱸ ᱟᱡ ᱨᱮᱱ ᱦᱚᱲᱮ ᱠᱷᱚᱸᱡᱟ ᱠᱮᱫ ᱠᱚᱣᱟᱭ, ᱠᱚᱣᱟ, "ᱫᱩᱭᱟ ᱟᱹᱵᱤᱱ ᱫᱚ ᱦᱟᱱᱟ ᱟᱛᱳ ᱥᱮᱴᱮᱨ ᱵᱤᱱ᱾" ᱟᱫᱚ ᱱᱚᱜᱼᱚ ᱱᱚᱝᱠᱟ ᱱᱚᱣᱟ ᱵᱷᱳᱨ ᱵᱷᱳᱨ ᱠᱷᱚᱡᱟᱜ ᱮᱠᱵᱟᱨᱮ ᱤᱭᱟᱹ ᱦᱟᱹᱨᱤᱡ ᱚᱱᱟ ᱫᱚ ᱵᱮᱲᱟ ᱰᱩᱵᱩᱡᱚᱜ ᱦᱟᱹᱨᱤᱡ ᱚᱱᱟ ᱫᱚ ᱫᱟᱹᱲ ᱟᱠᱟ ᱜᱮᱭ ᱛᱟᱦᱮᱱᱟ, ᱚᱱᱟ ᱜᱤᱨᱟᱹ ᱫᱚ᱾ ᱜᱤᱨᱟᱹ ᱫᱟᱹᱲ ᱫᱟᱹᱲ ᱛᱮᱜᱮ ᱫᱤᱥᱚᱢ ᱦᱚᱲ ᱴᱷᱮᱱ ᱱᱚᱣᱟ ᱫᱚ ᱪᱟᱞᱟᱜᱼᱟ᱾ ᱦᱮᱸ, ᱪᱟᱞᱟᱜᱼᱟ᱾ ᱟᱫᱚ ᱡᱚᱠᱷᱚᱱ ᱟᱹᱭᱩᱵ ᱞᱮᱱᱠᱷᱟᱱ ᱜᱮ, ᱚᱱᱮ ᱜᱮᱠᱚ ᱜᱟᱹᱴ ᱟᱠᱟᱫ ᱫᱚ, 7 ᱫᱤᱱ ᱛᱟᱦᱮᱱ ᱠᱷᱟᱱ ᱥᱟᱛᱴᱤ ᱠᱚ ᱜᱟᱹᱴᱟ᱾ ᱟᱫᱚ ᱟᱹᱭᱩᱵ ᱞᱮᱱᱠᱷᱟᱱ ᱜᱮ, ᱡᱚᱠᱷᱚᱱ ᱵᱮᱲᱟ ᱰᱩᱵᱩᱡᱚᱜ ᱠᱟᱱᱟ, ᱩᱱ ᱠᱷᱟᱱ ᱜᱮ ᱢᱤᱫᱴᱟᱝ ᱜᱤᱨᱟᱹ ᱫᱚᱠᱚ ᱞᱟᱲᱟ ᱠᱮᱫᱟ᱾ ᱟᱫᱚ ᱱᱚᱜᱼᱚᱭ ᱡᱮ 7 ᱫᱤᱱ ᱫᱷᱩᱨᱤᱭᱟᱹ ᱚᱱᱟ ᱫᱚ ᱫᱟᱹᱲ ᱟᱠᱟ ᱜᱮᱭ ᱛᱟᱦᱮᱱᱟ᱾ ᱟᱫᱚ ᱛᱤᱱ ᱢᱟᱨᱟᱝ ᱡᱟᱭᱜᱟ ᱛᱮᱭ ᱫᱟᱹᱲ ᱮᱫᱟ, ᱟᱫᱚ ᱩᱱᱟᱹᱜ ᱟᱛᱳ ᱨᱮᱱ ᱱᱩᱠᱩ ᱟᱵᱚᱨᱮᱱ ᱵᱚᱭᱦᱟ ᱠᱚ ᱚᱱᱟ ᱥᱮᱸᱫᱽᱨᱟ ᱞᱟᱹᱜᱤᱫ ᱠᱚ ᱡᱟᱣᱨᱟᱜᱼᱟ᱾ ᱟᱨ ᱦᱚᱸᱜᱼᱚ ᱱᱚᱝᱠᱟ ᱠᱟᱛᱮᱫ ᱚᱱᱟ ᱨᱮᱱᱟᱜ ᱠᱟᱹᱢᱤ ᱫᱚ᱾ ᱢᱟᱱᱚᱛᱤᱭᱟᱹ ᱪᱩᱱᱤᱵᱟᱞᱟ ᱦᱟᱸᱥᱫᱟ, ᱱᱚᱜᱼᱚᱭ ᱡᱮ ᱟᱭᱢᱟ ᱞᱮᱠᱟᱱᱟᱜ ᱜᱤᱨᱟᱹ ᱠᱚ ᱵᱟᱵᱚᱫ ᱛᱮᱵᱚᱱ ᱜᱟᱞᱢᱟᱨᱟᱣᱮᱫᱼᱟ, ᱟᱫᱚ ᱱᱮᱵᱮᱛᱟᱨ ᱱᱚᱜᱼᱚᱭ ᱡᱚᱛᱚᱢ ᱞᱮᱠᱟᱱᱟᱜ ᱜᱤᱨᱟᱹ ᱠᱚᱨᱮᱱᱟᱜ ᱪᱚᱞᱚᱱ ᱟᱨ ᱵᱮᱣᱦᱟᱨ ᱟᱵᱚ ᱦᱚᱲ ᱦᱚᱯᱚᱱᱟᱜ ᱥᱟᱶᱛᱟ ᱨᱮ ᱱᱤᱛᱚᱜ ᱚᱠᱟ ᱞᱮᱠᱟ ᱧᱮᱞᱚᱜ ᱠᱟᱱᱟ ᱥᱮ ᱵᱟᱝᱟ? ᱟᱫᱚ ᱱᱤᱛᱚᱜ ᱦᱚᱸ ᱟᱵᱚᱣᱟᱜ ᱥᱟᱶᱛᱟ ᱨᱮᱫᱚ ᱢᱮᱱᱟᱜ ᱜᱮᱭᱟ, ᱪᱮᱫᱟᱜ ᱵᱟᱝᱢᱟ ᱟᱵᱚ ᱡᱩᱫᱤ ᱱᱚᱣᱟ ᱥᱟᱶᱛᱟ ᱨᱮ ᱜᱤᱨᱟᱹ ᱪᱚᱞᱚᱱ ᱵᱟᱝ ᱛᱟᱦᱮᱱ ᱛᱟᱵᱚᱱᱟ, ᱛᱟᱦᱞᱮ ᱠᱤᱱᱛᱩ ᱟᱵᱚᱣᱟᱜ ᱱᱚᱣᱟ ᱥᱚᱢᱟᱡᱽ, ᱟᱵᱚᱣᱟᱜ ᱥᱟᱱᱛᱟᱲ ᱥᱚᱢᱟᱡᱽ ᱢᱟᱞᱚᱴ ᱪᱟᱵᱟᱜᱼᱟ᱾ ᱚᱱᱟ ᱦᱚᱛᱮ ᱛᱮ ᱜᱤᱨᱟᱹ ᱵᱮᱵᱚᱥᱛᱷᱟ ᱫᱚ ᱫᱚᱦᱚ ᱟᱠᱟᱱ ᱜᱮᱭᱟ᱾ ᱵᱟᱯᱞᱟ ᱦᱩᱭᱩᱜ, ᱵᱷᱟᱸᱰᱟᱱ ᱦᱩᱭᱩᱜ, ᱱᱚᱣᱟ ᱜᱤᱨᱟᱹ ᱫᱚ ᱢᱮᱱᱟᱜ ᱜᱮᱭᱟ᱾ ᱟᱨ ᱱᱮᱛᱟᱨᱟᱜ ᱱᱟᱣᱟ ᱯᱟᱱᱛᱷᱟ ᱛᱮ ᱦᱩᱭᱩᱜ ᱠᱟᱱ ᱨᱮᱦᱚᱸ, ᱟᱵᱚ ᱪᱤᱴᱷᱤᱭᱮᱫ ᱨᱮᱦᱚᱸ, ᱟᱵᱚᱨᱮᱱ ᱯᱮᱲᱟ ᱯᱟᱹᱦᱲᱟᱹ ᱫᱚ ᱠᱤᱱᱛᱩ ᱜᱤᱨᱟᱹ ᱛᱮᱜᱮ ᱵᱚᱱ ᱛᱚᱞᱮᱫ ᱠᱚᱣᱟ, ᱟᱨ ᱵᱟᱝᱠᱷᱟᱱ ᱥᱚᱢᱟᱡᱽ ᱨᱮ ᱟᱵᱚᱣᱟᱜ ᱱᱚᱣᱟ ᱪᱚᱞ ᱫᱚ ᱪᱟᱵᱟᱜᱼᱟ᱾ ᱵᱟᱯᱞᱟ ᱜᱤᱨᱟᱹ ᱫᱚ ᱡᱩᱫᱤ ᱵᱟᱢ ᱥᱮᱴᱮᱨᱟ, ᱛᱟᱦᱞᱮ ᱯᱮᱲᱟ ᱯᱟᱹᱦᱲᱟᱹ ᱵᱟᱭ ᱦᱮᱡ ᱟᱢᱟ᱾ ᱟᱵᱟᱨ ᱢᱤᱫᱴᱟᱝ ᱵᱷᱟᱸᱰᱟᱱ ᱜᱤᱨᱟᱹ ᱵᱤᱥᱮᱥ ᱠᱟᱛᱮ ᱫᱚ, ᱟᱢ ᱡᱩᱫᱤ ᱵᱷᱟᱸᱰᱟᱱ ᱜᱤᱨᱟᱹ ᱦᱚᱯᱚᱱ ᱮᱨᱟ, ᱢᱤᱥᱮᱨᱟ ᱥᱮ ᱵᱟᱞᱟ ᱥᱟᱠᱟ ᱯᱮᱲᱟ ᱚᱲᱟᱜ ᱨᱮ ᱵᱟᱢ ᱥᱮᱴᱮᱨ ᱫᱟᱲᱮᱭᱟᱜᱼᱟ, ᱛᱟᱦᱞᱮ ᱩᱱᱠᱩ ᱦᱚᱸ ᱠᱤᱱᱛᱩ ᱵᱟᱭ ᱦᱮᱡ ᱟᱢᱟ᱾ ᱵᱷᱟᱸᱰᱟᱱ ᱜᱤᱨᱟᱹ ᱫᱚ ᱵᱤᱥᱮᱥ ᱠᱟᱭᱛᱮ, ᱵᱷᱟᱸᱰᱟᱱ ᱜᱤᱨᱟᱹ ᱫᱚ ᱟᱵᱚᱣᱟᱜ ᱱᱚᱣᱟ ᱥᱩᱛᱟᱹᱢ ᱜᱤᱨᱟᱹ ᱚᱠᱟ, ᱱᱚᱣᱟ ᱥᱩᱛᱟᱹᱢ ᱜᱤᱨᱟᱹ ᱫᱚ ᱮᱠᱟᱞ ᱜᱮ ᱫᱚᱦᱚ ᱜᱮ ᱦᱩᱭᱩᱜ ᱛᱟᱵᱚᱱᱟ᱾ ᱯᱷᱳᱱ ᱡᱩᱜᱽ ᱦᱩᱭᱩᱜ ᱟᱨ ᱡᱟᱦᱟᱱ ᱡᱩᱜᱽ ᱦᱩᱭᱩᱜ, ᱟᱵᱚᱣᱟᱜ ᱱᱚᱣᱟ ᱚᱠᱟ ᱥᱩᱛᱟᱹᱢ ᱜᱤᱨᱟᱹ ᱛᱚᱞ ᱨᱮᱱᱟᱜ ᱵᱮᱯᱟᱨ ᱦᱮᱱᱟᱜ ᱫᱚ, ᱱᱚᱣᱟ ᱫᱚ ᱟᱵᱚ ᱫᱚᱦᱚ ᱛᱮᱜᱮ ᱦᱩᱭᱩᱜ ᱛᱟᱵᱚᱱᱟ ᱥᱮ ᱛᱟᱦᱮᱱ ᱜᱮᱭᱟ᱾ ᱡᱳᱜᱟᱡᱳᱜᱽ ᱨᱮᱱᱟᱜ ᱯᱟᱱᱛᱷᱟ ᱦᱤᱥᱟᱹᱵ ᱛᱮ ᱜᱤᱨᱟᱹ ᱨᱮᱱᱟᱜ ᱵᱮᱣᱦᱟᱨ ᱟᱹᱰᱤ ᱥᱮᱫᱟᱭ ᱠᱷᱚᱱᱟᱜ, ᱟᱹᱜᱤᱞ ᱦᱟᱯᱲᱟᱢ ᱠᱚ ᱠᱷᱚᱱ ᱡᱚᱠᱷᱚᱱ ᱚᱞᱚᱜ ᱯᱟᱲᱦᱟᱣ ᱵᱟᱠᱚ ᱵᱟᱲᱟᱭ ᱠᱟᱱ ᱛᱟᱦᱮᱱᱟ, ᱡᱳᱜᱟᱡᱳᱜᱽ ᱨᱮᱱᱟᱜ ᱯᱟᱱᱛᱷᱟ ᱵᱟᱝ ᱛᱟᱦᱮᱸ ᱠᱟᱱᱟ, ᱩᱱ ᱠᱷᱚᱱᱟᱜ ᱱᱚᱣᱟ ᱫᱚ ᱪᱚᱞ ᱦᱤᱡᱩᱜ ᱠᱟᱱᱟ᱾ ᱱᱤᱭᱟᱹ ᱜᱤᱨᱟᱹ ᱵᱟᱫ ᱠᱟᱛᱮ ᱟᱨ ᱮᱴᱟᱜ ᱞᱮᱠᱟᱱᱟᱜ ᱡᱟᱦᱟᱱᱟᱜ ᱯᱟᱱᱛᱷᱟ ᱨᱮᱱᱟᱜ ᱠᱟᱛᱷᱟᱢ ᱫᱤᱥᱟᱹ ᱧᱟᱢᱮᱫ ᱛᱟᱵᱚᱱᱟ, ᱢᱟᱱᱚᱛᱟᱱ ᱢᱩᱨᱢᱩ ᱜᱚᱢᱠᱮ? ᱡᱮᱢᱚᱱ ᱠᱟᱹᱡ ᱱᱚᱣᱟ ᱥᱚᱞᱜᱚᱲ ᱛᱮ ᱱᱟᱥᱮᱱᱟᱜ ᱠᱟᱹᱡ ᱪᱩᱞᱩᱝ ᱤᱧ ᱢᱮᱱᱟ᱾ ᱟᱵᱚ ᱯᱷᱮᱰ ᱥᱮᱱ ᱟᱵᱚᱱᱟᱜ ᱵᱤᱱᱛᱤ ᱨᱮ ᱡᱩᱫᱤ ᱵᱚᱱ ᱧᱮᱞᱟ, ᱠᱟᱹᱴᱤᱡ ᱪᱩᱞᱩᱝ ᱚᱸᱰᱮ ᱠᱟᱹᱡ ᱤᱧ ᱪᱟᱞᱟᱜ ᱠᱟᱱᱟ᱾ ᱟᱵᱚᱨᱮᱱ ᱴᱷᱟᱹᱠᱩᱨ ᱠᱚ, ᱦᱮᱸ, ᱡᱚᱠᱷᱚᱱ ᱪᱟᱣᱨᱤᱭᱟᱹ ᱢᱮᱞᱟ ᱠᱚ ᱵᱮᱱᱟᱣ ᱠᱮᱫᱟ ᱠᱚ, ᱵᱮᱱᱟᱣ ᱠᱟᱛᱮ ᱩᱱᱠᱩ ᱡᱚᱠᱷᱚᱱ ᱴᱷᱟᱹᱠᱩᱨ ᱠᱚᱠᱚ ᱥᱤᱨᱡᱚᱱ ᱮᱱ ᱛᱟᱵᱚᱱᱟ ᱠᱚ, ᱟᱫᱚ ᱵᱷᱤᱱᱟᱹ ᱵᱷᱤᱱᱟᱹ ᱟᱯᱟᱱ ᱟᱹᱯᱤᱱ ᱵᱟᱲᱣᱟ ᱠᱚ ᱛᱚᱞᱟᱱ ᱛᱟᱦᱮᱸᱫ ᱠᱚ᱾ ᱟᱫᱚ ᱱᱚᱜᱼᱚᱭ ᱛᱚᱞ ᱠᱟᱛᱮ ᱨᱮᱦᱚᱸ ᱩᱱᱠᱩ ᱡᱚᱛᱷᱟᱛ ᱚᱠᱛᱚ ᱨᱮ ᱵᱟᱠᱚ ᱧᱟᱯᱟᱢ ᱫᱟᱲᱮᱭᱟᱜ ᱠᱟᱱᱟ᱾ ᱚᱱᱟ ᱛᱮᱜᱮ ᱡᱟᱛᱮ ᱠᱚ ᱧᱟᱯᱟᱢ ᱫᱟᱲᱮᱭᱟᱜ ᱢᱟ, ᱚᱱᱟ ᱛᱮᱜᱮ ᱪᱟᱶᱨᱤᱭᱟ ᱢᱮᱞᱟ ᱠᱚ ᱵᱮᱱᱟᱣ ᱞᱮᱫᱟ᱾ ᱵᱮᱱᱟᱣ ᱠᱟᱛᱮ ᱦᱚᱸ ᱢᱤᱫ ᱛᱮ ᱵᱟᱠᱚ ᱧᱟᱯᱟᱢ ᱫᱟᱲᱮᱭᱟᱜᱼᱟ᱾ ᱚᱠᱚᱭ ᱥᱮᱛᱟᱜ, ᱚᱠᱚᱭ ᱛᱤᱠᱤᱱ, ᱛᱟᱨᱟᱥᱤᱧ, ᱟᱹᱭᱩᱵ, ᱱᱚᱜᱼᱚ ᱱᱚᱝᱠᱟ ᱠᱚ ᱦᱤᱡᱩᱜ ᱠᱟᱱ ᱛᱟᱦᱮᱸᱫ ᱟᱠᱚᱣᱟᱜ ᱠᱩᱥᱤ ᱢᱚᱛᱚ᱾ ᱢᱮᱱᱠᱷᱟᱱ ᱩᱱ ᱨᱮᱠᱚ ᱜᱚᱴᱟ ᱠᱮᱫᱟ, ᱵᱟᱝ, ᱱᱚᱝᱠᱟ ᱛᱮᱫᱚ ᱵᱟᱝ ᱦᱩᱭ ᱫᱟᱲᱮᱭᱟᱜᱼᱟ᱾ ᱚᱱᱟ ᱛᱮᱜᱮ ᱟᱠᱚ ᱞᱤᱴᱟᱹ ᱜᱚᱰᱮᱛ ᱠᱚ ᱵᱮᱱᱟᱣ ᱞᱮᱫᱮᱭᱟ ᱠᱚ᱾ ᱞᱤᱴᱟᱹ ᱜᱚᱰᱮᱛ, ᱩᱱᱤ ᱠᱚ ᱢᱮᱛᱟ ᱫᱮᱭᱟ, "ᱟᱢ ᱫᱚ ᱱᱩᱠᱩ ᱠᱚ ᱡᱟᱣᱨᱟ ᱠᱚ ᱛᱟᱵᱚᱱ ᱢᱮ᱾" ᱟᱫᱚ ᱩᱱ ᱠᱷᱚᱡᱟᱜ ᱛᱟᱦᱞᱮ ᱵᱟᱲᱟᱭᱚᱜ ᱠᱟᱱᱟ ᱱᱚᱣᱟ ᱠᱷᱚᱱ ᱡᱮ ᱟᱵᱚᱱᱟᱜ ᱱᱚᱣᱟ ᱥᱤᱥᱴᱮᱢ ᱫᱚ ᱦᱟᱱᱮ ᱛᱤᱥ ᱟᱵᱚᱨᱮᱱ ᱴᱷᱟᱹᱠᱩᱨ ᱠᱚᱣᱟᱜ ᱠᱷᱚᱱ ᱜᱮ, ᱟᱨ ᱱᱤᱛ ᱦᱚᱸ ᱚᱱᱟ ᱥᱤᱥᱴᱮᱢ ᱜᱮ ᱟᱵᱚᱱᱟᱜ ᱟᱛᱳ ᱥᱟᱶᱛᱟ ᱨᱮ ᱢᱮᱱᱟᱜ ᱛᱟᱵᱚᱱᱟ᱾ ᱡᱩᱫᱤ ᱢᱚᱱᱮ ᱠᱟᱜ ᱢᱮ ᱟᱵᱚ ᱢᱟᱜᱽ ᱥᱤᱢ ᱵᱚᱱ ᱡᱚᱢ ᱠᱚᱣᱟ, ᱦᱟᱱᱮ ᱜᱚᱰᱮᱛ ᱮ ᱦᱚᱦᱚ ᱠᱮᱫᱟᱭ, ᱦᱮᱸ, ᱦᱚᱦᱚᱣᱟᱫ ᱠᱚ ᱡᱷᱚᱛᱚ ᱟᱛᱳ ᱦᱚᱲ, ᱫᱮᱞᱟᱭᱟ᱾ ᱱᱚᱜᱼᱚ ᱱᱚᱣᱟ ᱦᱚᱦᱚ ᱦᱚᱯᱚ ᱦᱚᱸ ᱢᱤᱫᱴᱮᱱ ᱠᱚᱢᱤᱭᱩᱱᱤᱠᱮᱥᱚᱱ ᱥᱤᱥᱴᱮᱢ ᱠᱟᱱᱟ᱾ ᱠᱚᱢᱤᱭᱩᱱᱤᱠᱮᱥᱚᱱ ᱠᱟᱱᱟ ᱟᱨᱠᱤ, ᱡᱳᱜᱟᱡᱳᱜᱽ ᱠᱟᱱ ᱛᱟᱵᱚᱱᱟ᱾ ᱩᱱᱤ ᱞᱤᱴᱟᱹ ᱜᱚᱰᱮᱛ ᱮ ᱦᱚᱦᱚᱣᱟᱫ ᱠᱚᱣᱟ, ᱩᱱᱠᱩ ᱟᱛᱳ ᱢᱚᱬᱮ ᱦᱚᱲ ᱠᱚ ᱦᱮᱡ ᱮᱱᱟ, ᱥᱟᱶᱛᱮ ᱜᱩᱱᱤ ᱜᱩᱨᱤᱵ ᱠᱚᱠᱚ ᱦᱮᱡ ᱮᱱᱛᱮ ᱱᱟᱭᱠᱮ ᱨᱟᱪᱟ ᱨᱮᱠᱚ ᱦᱮᱡ ᱮᱱᱟ ᱠᱚ᱾ ᱢᱟᱹᱡᱷᱤ ᱪᱷᱟᱴᱠᱟ᱾ ᱢᱟᱹᱡᱷᱤ ᱪᱷᱟᱴᱠᱟ ᱚᱸᱰᱮ ᱠᱚ ᱡᱟᱣᱨᱟ ᱮᱱᱛᱮ ᱚᱱᱟ ᱠᱚ ᱜᱚᱴᱟ ᱠᱮᱫᱟ ᱡᱮ ᱱᱤᱭᱟᱹ ᱫᱤᱱ ᱦᱤᱞᱳᱜ ᱢᱟᱜᱽ ᱥᱤᱢ ᱵᱚᱱ ᱡᱚᱢ ᱠᱚᱣᱟ ᱵᱚᱱ᱾ ᱩᱱᱤᱭᱟᱜ ᱠᱟᱹᱢᱤ ᱫᱚ ᱚᱱᱟ ᱠᱟᱱᱟ᱾ ᱟᱫᱚ ᱱᱤᱛᱚᱜ ᱦᱚᱸ ᱧᱮᱞᱚᱜ ᱠᱟᱱᱟ ᱛᱚ, ᱪᱮᱫᱟᱜ ᱵᱟᱝᱢᱟ ᱱᱚᱜᱼᱚᱭ ᱟᱵᱚᱨᱮᱱ ᱦᱚᱸ ᱜᱚᱰᱮᱛ ᱠᱚ ᱦᱮᱱᱟᱜ ᱠᱚᱣᱟ, ᱩᱱᱠᱩ ᱜᱮᱠᱚ ᱦᱚᱦᱚᱭᱟ᱾ 5 ᱢᱟᱦᱟ ᱠᱟᱹᱢᱤ ᱚᱠᱟ ᱠᱚ, ᱢᱟᱱᱮ ᱦᱚᱭᱚ ᱨᱩᱣᱟᱹᱲ ᱪᱷᱟᱹᱴᱭᱟᱹᱨ ᱦᱩᱭᱩᱜ, ᱩᱱᱤ ᱜᱚᱰᱮᱛ ᱵᱟᱵᱟ ᱜᱮ ᱦᱚᱦᱚᱭᱟ᱾ ᱢᱮᱱᱠᱷᱟᱱ ᱡᱟᱦᱟᱱᱟᱜ ᱜᱮ ᱥᱟᱶᱛᱟ ᱵᱟᱵᱚᱫ ᱛᱮ ᱥᱮ ᱟᱛᱳ ᱚᱲᱟᱜ ᱵᱟᱵᱚᱫ ᱛᱮ ᱡᱟᱦᱟᱱᱟᱜ ᱜᱮ ᱰᱚᱜᱚᱨ ᱦᱩᱭ ᱦᱚᱪᱚᱣᱟᱱ, ᱚᱱᱟ ᱫᱚ ᱟᱛᱳ ᱦᱚᱲ ᱵᱟᱰᱟᱭ ᱦᱚᱪᱚ ᱠᱚ ᱞᱟᱹᱜᱤᱫ ᱫᱚ ᱟᱸᱜᱤᱵᱷᱟᱨ ᱫᱚ ᱜᱚᱰᱮᱛᱟᱜ᱾ ᱟᱨ ᱩᱱᱤ ᱜᱚᱰᱮᱛ ᱜᱮ ᱦᱚᱦᱚ ᱦᱚᱯᱚᱦᱚ ᱛᱟᱞᱟᱛᱮ ᱫᱤᱥᱚᱢ ᱦᱚᱲ ᱱᱚᱣᱟ ᱫᱚᱭ ᱵᱟᱰᱟᱭ ᱦᱚᱪᱚ ᱠᱚᱣᱟ᱾ ᱱᱚᱣᱟ ᱦᱚᱸ ᱡᱳᱜᱟᱡᱳᱜᱽ ᱫᱚᱦᱚᱭ ᱨᱮᱱᱟᱜ, ᱱᱚᱣᱟ ᱠᱷᱚᱵᱚᱨ ᱠᱚ ᱯᱟᱥᱱᱟᱣ ᱨᱮᱱᱟᱜ ᱢᱤᱫᱴᱮᱱ ᱟᱹᱰᱤ ᱢᱟᱨᱟᱝ ᱟᱸᱜᱤᱵᱷᱟᱨ ᱜᱚᱰᱮᱛᱟᱜ ᱠᱟᱱᱟ᱾ ᱚᱸᱰᱮ ᱫᱚ ᱜᱤᱨᱟᱹ ᱵᱟᱝ ᱠᱟᱛᱮ ᱦᱚᱸ ᱦᱚᱦᱚ ᱛᱟᱞᱟ ᱛᱮᱜᱮ ᱱᱚᱣᱟ ᱫᱚ ᱵᱟᱰᱟᱭ ᱦᱚᱪᱚᱭᱮᱫ ᱠᱚᱣᱟᱭ᱾ ᱱᱤᱛᱚᱜᱟᱜ ᱚᱠᱛᱚ ᱡᱩᱫᱤ ᱵᱚᱱ ᱧᱮᱞᱟ, ᱵᱟᱦᱟ, ᱥᱚᱦᱨᱟᱭ, ᱢᱟᱜ ᱢᱚᱬᱮ ᱥᱮ ᱦᱤᱱᱟᱹ ᱱᱤᱭᱟᱹ ᱫᱷᱚᱨᱚᱢ ᱠᱚᱨᱚᱢ ᱠᱚᱨᱮ ᱟᱵᱚᱣᱟᱜ ᱱᱮᱣᱛᱟ ᱵᱟᱨᱛᱮ ᱟᱹᱰᱤ ᱠᱚᱢ ᱤᱫᱤᱜ ᱠᱟᱱᱟ᱾ ᱱᱚᱜᱼᱚ ᱱᱟ ᱱᱮᱣᱛᱟ ᱵᱟᱨᱛᱮ ᱨᱮᱱᱟᱜ ᱯᱟᱱᱛᱷᱟ ᱫᱟᱨᱟᱭ ᱛᱮᱦᱚᱸ ᱟᱵᱚ ᱠᱚ ᱢᱩᱫᱽᱨᱮ ᱠᱚᱢᱤᱭᱩᱱᱤᱠᱮᱥᱚᱱ ᱥᱮ ᱡᱳᱜᱟᱡᱳᱜᱽ ᱟᱹᱰᱤ ᱜᱟᱹᱦᱤᱨ ᱤᱫᱤᱜᱼᱟ᱾ ᱟᱨ ᱱᱚᱜᱼᱚ ᱱᱚᱣᱟ ᱵᱟᱵᱚᱛ ᱛᱮ ᱱᱟᱥᱮᱱᱟᱜ ᱞᱟᱹᱭ ᱛᱟᱵᱚᱱ ᱯᱮ ᱱᱤᱛᱚᱜᱟᱜ ᱚᱠᱛᱚ ᱨᱮ᱾ ᱟᱵᱚᱱᱟᱜ ᱡᱩᱢᱤᱫᱚᱜ ᱨᱮᱱᱟᱜ ᱫᱚ ᱢᱤᱫᱴᱮᱱ ᱢᱚᱛᱚ ᱟᱛᱳ ᱦᱚᱲ ᱞᱮᱠᱟᱛᱮ ᱡᱩᱢᱤᱫ ᱢᱮᱱᱟᱜ ᱛᱟᱵᱚᱱᱟ᱾ ᱚᱱᱟ ᱫᱚ ᱦᱩᱭᱩᱜᱚᱜ ᱠᱟᱱᱟ ᱡᱮᱢᱚᱱ ᱟᱵᱚ ᱚᱱᱟ ᱫᱚ ᱟᱛᱳ ᱦᱚᱲ ᱞᱮᱠᱟᱛᱮ ᱥᱚᱦᱨᱟᱭᱚᱜ ᱠᱟᱱᱟ ᱵᱚᱱ ᱡᱷᱚᱛᱚ ᱦᱚᱲ ᱟᱛᱳ ᱦᱚᱲ ᱞᱮᱠᱟᱛᱮ᱾ ᱟᱨ ᱫᱚᱥᱟᱨ ᱫᱚ ᱦᱩᱭᱩᱜ ᱠᱟᱱᱟ ᱯᱟᱹᱨᱤᱥ ᱞᱮᱠᱟᱛᱮ, ᱵᱷᱟᱹᱭ ᱵᱷᱟᱭᱟᱛ ᱵᱷᱤᱛᱨᱤ ᱨᱮᱜᱮ ᱢᱤᱫᱴᱤᱡ ᱫᱚ ᱟᱵᱜᱮ ᱵᱚᱸᱜᱟ ᱨᱮ᱾ ᱚᱱᱟ ᱨᱮᱵᱚᱱ ᱡᱟᱣᱨᱟᱜ ᱠᱟᱱᱛᱮ, ᱚᱱᱟ ᱨᱮᱵᱚᱱ ᱛᱷᱩᱛᱤ ᱜᱟᱞᱢᱟᱨᱟᱣ ᱠᱟᱱᱟ ᱵᱚᱱ, ᱨᱚᱯᱚᱲ ᱩᱯᱨᱩᱢ ᱠᱟᱱᱟ ᱵᱚᱱ᱾ ᱛᱚ ᱥᱮᱨᱢᱟ ᱨᱮ ᱢᱤᱫ ᱫᱷᱟᱣ ᱜᱟᱱᱮᱢ ᱟᱵᱜᱮᱢ ᱵᱚᱸᱜᱟᱭᱮᱱᱟ᱾ ᱚᱱᱟ ᱫᱚ ᱴᱟᱺᱰᱤ ᱵᱚᱸᱜᱟ ᱦᱚᱸᱠᱚ ᱚᱱᱟ ᱫᱚᱠᱚ ᱢᱮᱱ ᱮᱫᱟ᱾ ᱛᱟᱨᱯᱚᱨᱮ ᱠᱟᱨᱟᱢ ᱢᱮᱱᱟᱜ ᱛᱟᱵᱚᱱᱟ᱾ ᱠᱟᱨᱟᱢ ᱨᱮᱫᱚ ᱦᱚᱯᱚᱱ ᱮᱨᱟ ᱢᱤᱥᱨᱟ ᱠᱚᱦᱚᱸ ᱠᱟᱹᱡ ᱵᱚᱱ ᱱᱮᱣᱛᱟ ᱵᱟᱨᱛᱮ ᱠᱚᱣᱟ ᱵᱚᱱ᱾ ᱟᱨ ᱚᱱᱟ ᱥᱚᱦᱨᱟᱭ ᱢᱮᱱᱟᱜ ᱛᱟᱵᱚᱱᱟ, ᱚᱱᱟ ᱨᱮᱦᱚᱸ ᱦᱚᱯᱚᱱ ᱮᱨᱟ ᱢᱤᱥᱨᱟ ᱠᱚ, ᱱᱩᱠᱩ ᱠᱚᱵᱚᱱ ᱱᱮᱣᱛᱟ ᱵᱟᱨᱛᱮ ᱠᱚᱣᱟ ᱵᱚᱱ, ᱚᱱᱟ ᱦᱚᱸ ᱢᱟᱨᱟᱝ ᱜᱮᱭᱟ᱾ ᱟᱨ ᱢᱤᱫᱴᱮᱱ ᱦᱩᱭᱩᱜ ᱠᱟᱱᱟ ᱡᱚᱢᱥᱤᱢ ᱨᱮᱫᱚ, ᱚᱱᱟ ᱨᱮᱫᱚ ᱯᱮᱲᱟ ᱪᱮᱛᱟᱱ ᱯᱮᱲᱟ᱾ ᱟᱫᱚ ᱱᱚᱜᱼᱚ ᱱᱚᱣᱟ ᱡᱟᱦᱟᱸ ᱯᱚᱨᱚᱵᱽ ᱯᱟᱹᱞᱤ ᱠᱚᱨᱮ ᱱᱮᱣᱛᱟ ᱵᱟᱨᱛᱮ ᱨᱮᱱᱟᱜ ᱠᱟᱛᱷᱟ ᱞᱟᱹᱭᱚᱜᱚᱜ ᱠᱟᱱᱟ, ᱱᱚᱜᱼᱚ ᱱᱚᱣᱟ ᱫᱚ ᱥᱮᱫᱟᱭ ᱪᱮᱫ ᱞᱮᱠᱟ ᱛᱟᱦᱮᱸ ᱠᱟᱱᱟ ᱟᱨ ᱱᱤᱛᱚᱜ ᱪᱮᱫ ᱞᱮᱠᱟ? ᱢᱟᱱᱚᱛᱤ ᱵᱟᱝᱟ, ᱦᱟᱸᱥᱫᱟ᱾ ᱯᱟᱹᱦᱤᱞ ᱠᱷᱚᱱ ᱜᱮ ᱟᱵᱚᱣᱟᱜ ᱱᱚᱣᱟ ᱡᱚᱢᱥᱤᱢ ᱠᱟᱨᱟᱢ ᱠᱚᱫᱚ ᱛᱟᱦᱮᱸ ᱠᱟᱱ ᱜᱮᱭᱟ, ᱠᱤᱱᱛᱩ ᱡᱚᱢᱥᱤᱢ ᱨᱮ ᱧᱮᱞ ᱟᱠᱟᱱᱟ, ᱜᱟᱛᱮ ᱜᱟᱯᱟᱛᱮ ᱟᱨᱦᱚᱸ ᱚᱸᱰᱮ ᱠᱷᱚᱱ ᱜᱮ ᱟᱨᱦᱚᱸ ᱩᱱᱤ ᱦᱚᱯᱚᱱ ᱮᱨᱟ ᱨᱮᱱ ᱦᱚᱯᱚᱱ ᱮᱨᱟ, ᱩᱱᱤ ᱨᱮᱱ ᱦᱚᱯᱚᱱ ᱮᱨᱟ, ᱡᱟᱶᱟᱭ ᱜᱚᱢᱠᱮ ᱠᱚ, ᱱᱚᱝᱠᱟ ᱠᱟᱛᱮ ᱯᱮᱲᱟ ᱪᱮᱛᱟᱱ ᱯᱮᱲᱟ, ᱢᱟᱱᱮ ᱥᱟᱜᱟᱞ ᱥᱟᱜᱟᱞ, ᱥᱟᱭ ᱥᱟᱭ ᱦᱚᱲ ᱠᱚ ᱡᱟᱣᱨᱟᱜᱼᱟ᱾ ᱵᱚᱸᱜᱟ ᱵᱩᱨᱩ ᱢᱟᱱᱮ ᱦᱚᱯᱚᱱ ᱮᱨᱟ ᱡᱟᱶᱟᱭ ᱜᱚᱢᱠᱮ ᱱᱮᱣᱛᱟ ᱢᱟᱱᱮ ᱫᱮ ᱞᱩᱜᱽᱲᱤ ᱞᱟᱯᱚ ᱫᱚ ᱞᱟᱜᱟᱜᱼᱟ᱾ ᱢᱮᱱᱠᱷᱟᱱ ᱡᱚᱢᱥᱤᱢ ᱨᱮᱫᱚ ᱩᱱᱤ ᱚᱠᱚᱭᱮᱢ ᱠᱷᱚᱡ ᱠᱟᱫᱮᱭᱟ, ᱤᱱᱤᱜᱮ ᱦᱚᱯᱚᱱ ᱮᱨᱟ ᱢᱤᱥᱨᱟ ᱡᱟᱶᱟᱭ ᱜᱚᱢᱠᱮ ᱠᱚᱜᱮ᱾ ᱟᱨ ᱵᱟᱹᱠᱤ ᱫᱚ ᱠᱷᱟᱹᱞᱤ ᱡᱚᱢ ᱧᱩ ᱠᱟᱛᱮ ᱜᱮ ᱡᱤᱞ ᱫᱟᱠᱟ, ᱯᱟᱹᱦᱤᱞ ᱫᱚᱠᱚ ᱢᱮᱱᱟ ᱡᱤᱞ ᱫᱟᱠᱟ ᱡᱚᱢ ᱞᱮ ᱥᱮᱱ ᱞᱮᱱᱟ᱾ ᱚᱱᱟ ᱥᱟᱶ ᱥᱟᱶᱛᱮ ᱱᱤᱛᱚᱜ ᱫᱚ ᱟᱨᱚ ᱧᱮᱞᱚᱜᱚᱜ ᱠᱟᱱᱟ, ᱯᱚᱨᱚᱵᱽ ᱯᱟᱹᱞᱤ ᱦᱚᱸ ᱜᱚᱴᱟ ᱜᱮᱵᱚᱱ ᱫᱟᱬᱟᱱ ᱠᱟᱱ ᱜᱮᱭᱟ, ᱢᱟᱱᱮ ᱡᱳᱜᱟᱡᱳᱜᱽ ᱨᱮᱱᱟᱜ ᱧᱮᱧᱮᱞ ᱯᱚᱨᱚᱵᱽ ᱨᱮᱦᱚᱸ ᱟᱵᱚ ᱫᱚᱵᱚᱱ ᱧᱮᱯᱮᱞᱚᱜ ᱠᱟᱱ ᱜᱮᱭᱟ᱾ ᱱᱚᱜᱼᱚᱭ ᱡᱮ ᱥᱮᱸᱫᱽᱨᱟ ᱠᱚᱲᱟ ᱜᱤᱫᱽᱨᱟᱹ ᱪᱮᱫᱟᱜ ᱠᱚ ᱪᱟᱞᱟᱜ ᱛᱟᱦᱮᱸᱫ? ᱧᱮᱯᱮᱞ ᱛᱟᱦᱮᱸᱫ ᱠᱚ, ᱧᱟᱯᱟᱢ ᱛᱟᱦᱮᱸᱫ ᱠᱚ, ᱩᱯᱨᱩᱢ ᱛᱟᱦᱮᱸᱫ ᱠᱚ ᱜᱚᱴᱟ ᱫᱤᱥᱚᱢ ᱦᱚᱲ ᱥᱟᱶ᱾ ᱟᱨ ᱱᱮᱛᱟᱨ ᱦᱚᱸ ᱯᱚᱨᱚᱵᱽ ᱴᱟᱺᱰᱤ ᱠᱚᱨᱮ ᱦᱚᱸ ᱟᱵᱚ ᱱᱤᱛᱚᱜ ᱫᱚ ᱧᱮᱯᱮᱞ ᱧᱟᱯᱟᱢ ᱡᱟᱭᱜᱟ ᱫᱚ ᱯᱚᱨᱚᱵᱽ ᱴᱟᱺᱰᱤ ᱠᱚᱨᱮ ᱜᱮ, ᱟᱨ ᱚᱱᱟ ᱯᱮᱲᱟ ᱯᱟᱹᱲᱦᱟᱹ ᱚᱲᱟᱜ ᱨᱮ᱾ ᱮᱱᱠᱷᱟᱱ ᱚᱱᱟ ᱦᱚᱸ ᱟᱹᱰᱤ ᱢᱟᱨᱟᱝ ᱡᱳᱜᱟᱡᱳᱜᱽ ᱨᱮᱱᱟᱜ ᱢᱤᱫᱴᱮᱱ ᱯᱟᱱᱛᱷᱟ ᱠᱟᱱᱟ, ᱢᱤᱫᱴᱮᱱ ᱛᱟᱞᱢᱟ ᱠᱟᱱᱟ᱾ ᱦᱮᱸ᱾ ᱟᱨ ᱚᱸᱰᱮ ᱠᱷᱚᱱ ᱜᱮᱛᱚ ᱯᱮᱲᱟ ᱯᱟᱹᱲᱦᱟᱹ ᱦᱚᱸ, ᱟᱫᱚ ᱠᱩᱲᱤ ᱜᱤᱫᱽᱨᱟᱹ ᱧᱮᱞ ᱧᱮᱯᱮᱞ, ᱧᱮᱞ ᱧᱮᱯᱮᱞ᱾ ᱱᱚᱰᱮ ᱢᱤᱫᱴᱮᱱ ᱠᱟᱛᱷᱟ ᱵᱟᱰᱟᱭ ᱥᱟᱱᱟᱧᱟ ᱡᱮ ᱱᱚᱜᱼᱚᱭ ᱩᱱᱫᱤᱱ ᱫᱚ ᱚᱲᱟᱜ ᱫᱩᱣᱟᱹᱨ ᱞᱮᱵᱮᱫ ᱦᱚᱴᱚ ᱠᱟᱛᱮᱫ ᱚᱸᱰᱮ ᱱᱮᱣᱛᱟ ᱵᱟᱨᱛᱮ ᱨᱮᱱᱟᱜ ᱢᱤᱫᱴᱮᱱ ᱪᱚᱞ ᱛᱟᱦᱮᱸ ᱠᱟᱱᱟ᱾ ᱟᱫᱚ ᱛᱤᱦᱤᱧ ᱜᱟᱯᱟ ᱫᱚ ᱱᱚᱣᱟ ᱚᱲᱟᱜ ᱥᱮᱱ ᱥᱮᱴᱮᱨ ᱠᱟᱛᱮᱫ ᱵᱟᱝ ᱱᱮᱣᱛᱟᱭᱮᱫ ᱠᱚᱛᱮ, ᱚᱠᱟ ᱴᱷᱮᱱ ᱪᱚᱝ ᱥᱟᱺᱜᱤᱧ ᱥᱟᱺᱜᱤᱧ ᱠᱷᱚᱱ ᱯᱷᱳᱱ ᱛᱮ ᱱᱮᱣᱛᱟᱭᱮᱫ ᱠᱚᱛᱮ ᱱᱚᱣᱟ ᱨᱮᱱᱟᱜ ᱢᱚᱦᱚᱛ ᱛᱮᱫ ᱱᱟᱥᱮᱱᱟᱜ ᱠᱚᱢᱚᱜ ᱠᱟᱱᱟ᱾ ᱠᱚᱢᱚᱜ ᱠᱟᱱᱟ᱾ ᱚᱵᱚᱥᱥᱳᱭ᱾ ᱟᱵᱚ ᱡᱟᱦᱟᱸᱭ ᱡᱟᱦᱟᱸ ᱛᱤᱱᱟᱹᱜ ᱥᱟᱺᱜᱤᱧ ᱨᱮᱜᱮ ᱵᱚ ᱛᱟᱦᱮᱱᱟ, ᱚᱱᱛᱚᱛᱚ ᱥᱚᱦᱨᱟᱭ ᱨᱮᱫᱚ ᱦᱚᱯᱚᱱ ᱮᱨᱟ ᱢᱤᱥᱨᱟ ᱫᱚ ᱱᱮᱣᱛᱟ ᱫᱚ ᱮᱠᱟᱞ ᱜᱮ ᱫᱚᱨᱠᱟᱨ ᱠᱟᱱᱟ᱾ ᱦᱤᱡᱩᱜ ᱵᱟᱭ ᱦᱤᱡᱩᱜ, ᱵᱟᱠᱷᱟᱱ ᱫᱚ ᱡᱚᱛᱚ ᱦᱚᱲ ᱜᱮᱠᱚ ᱦᱤᱡᱩᱜ ᱜᱮᱭᱟ, ᱢᱤᱫᱴᱟᱝ ᱨᱟᱹᱥᱠᱟᱹ ᱫᱚ ᱛᱟᱦᱮᱱ ᱜᱮᱭᱟ᱾ ᱟᱭᱳ ᱵᱟᱵᱟ ᱚᱲᱟᱜ ᱵᱟᱹᱧ ᱪᱟᱞᱟᱜᱼᱟ, ᱱᱚᱣᱟ ᱫᱚ ᱠᱟᱛᱷᱟ ᱫᱚ ᱵᱟᱝ ᱠᱟᱱᱟ᱾ ᱥᱮᱨᱮᱧ ᱠᱟᱛᱷᱟ ᱨᱮ ᱢᱮᱱᱟᱜᱼᱟ, "ᱱᱟᱹᱭ ᱯᱟᱨᱚᱢ ᱜᱟᱰᱟ ᱯᱟᱨᱚᱢ ᱤᱧ ᱫᱚ ᱫᱟᱫᱟ ᱜᱚᱝᱮᱧ ᱢᱮ, ᱵᱟᱦᱟ ᱨᱮᱫᱚ ᱥᱚᱦᱨᱟᱭ ᱨᱮᱫᱚ ᱱᱮᱣᱛᱟ ᱟᱹᱜᱩᱧ ᱢᱮ᱾" ᱱᱚᱜᱼᱚᱭ ᱡᱮ ᱱᱩᱱ ᱢᱟᱨᱟᱝ ᱠᱟᱛᱷᱟ, ᱚᱱᱟᱛᱮ ᱟᱵᱚᱣᱟᱜ ᱱᱮᱣᱛᱟ ᱠᱟᱛᱷᱟ ᱫᱚ ᱡᱮᱢᱚᱱ ᱟᱞᱚᱵᱚᱱ ᱟᱨ ᱱᱤᱭᱟᱹ ᱱᱮᱣᱛᱟ ᱦᱚᱸ ᱡᱟᱹᱱᱤᱡ ᱠᱷᱟᱱ ᱢᱤᱫ ᱦᱚᱲ ᱡᱩᱫᱤ ᱚᱲᱟᱜ ᱦᱮᱡ ᱥᱮᱴᱮᱨ ᱠᱟᱛᱮ ᱱᱮᱣᱛᱟ ᱦᱚᱴᱚ ᱠᱟᱭᱟ, ᱮᱱᱠᱷᱟᱱ ᱡᱟᱹᱱᱤᱡ ᱡᱟᱦᱟᱸᱭ ᱱᱮᱣᱛᱟ ᱚᱪᱚᱜ ᱠᱟᱱ ᱫᱚ, ᱡᱟᱦᱟᱸᱭ ᱱᱮᱣᱛᱟᱭ ᱠᱟᱱ ᱫᱚ, ᱡᱟᱹᱱᱤᱡ ᱩᱱᱤ ᱴᱷᱮᱱ ᱦᱚᱸ ᱡᱟᱹᱱᱤᱡ ᱚᱱᱟ ᱨᱮᱱᱟᱜ ᱜᱟᱹᱦᱤᱨ ᱛᱮᱫ ᱢᱚᱦᱚᱛ ᱛᱮᱫ ᱟᱹᱰᱤ ᱵᱟᱹᱲᱛᱤ ᱜᱚᱫᱚᱜᱼᱟ᱾ ᱟᱨ ᱠᱟᱹᱴᱤᱡ ᱤᱧ ᱢᱮᱱ ᱛᱚᱨᱟᱜ ᱠᱟᱱᱟ ᱡᱮ ᱦᱚᱸᱜᱼᱚᱭ ᱡᱮ ᱵᱚᱸᱜᱟ ᱵᱩᱨᱩ ᱠᱚᱨᱮᱱᱟᱜ ᱡᱟᱦᱟᱸ ᱠᱟᱛᱷᱟ ᱠᱚ ᱢᱮᱱ ᱮᱱᱟ, ᱡᱩᱫᱤ ᱱᱚᱣᱟ ᱨᱮ ᱡᱩᱫᱤ ᱵᱟᱢ ᱥᱮᱴᱮᱨᱚᱜᱼᱟ, ᱟᱵᱚ ᱵᱚᱭᱦᱟ ᱡᱩᱫᱤ ᱵᱟᱵᱚᱱ ᱧᱮᱯᱮᱞ ᱧᱟᱯᱟᱢ ᱞᱮᱱᱟ, ᱟᱵᱚᱨᱮᱱ ᱵᱷᱟᱹᱭ ᱵᱚᱭᱦᱟᱛ ᱠᱚ ᱛᱚ ᱱᱟᱢᱟᱞ ᱠᱚᱨᱮ ᱦᱚᱸ ᱢᱮᱱᱟᱜ ᱠᱚᱣᱟ, ᱟᱹᱰᱤ ᱥᱟᱺᱜᱤᱧ ᱨᱮᱦᱚᱸ ᱢᱮᱱᱟᱜ᱾ ᱟᱫᱚ ᱡᱟᱦᱟᱸ ᱛᱤᱥ ᱡᱟᱦᱟᱸ ᱠᱟᱞ ᱨᱮᱫᱚᱢ ᱧᱮᱞᱟ, ᱟᱢᱤᱡ ᱠᱚᱲᱟ ᱜᱤᱫᱽᱨᱟᱹ ᱟᱨ ᱩᱱᱤ ᱵᱚᱭᱦᱟᱭᱤᱡ, ᱦᱮᱸ, ᱠᱩᱲᱤ ᱜᱤᱫᱽᱨᱟᱹ ᱛᱟᱱᱟᱜ ᱯᱟᱴᱟᱵᱤᱸᱫᱷᱟᱹ ᱨᱮᱠᱚ ᱧᱟᱯᱟᱢ ᱮᱱᱟ᱾ ᱠᱚᱸᱰᱮᱞ ᱧᱟᱯᱟᱢ᱾ ᱦᱮᱸ, ᱠᱚᱸᱰᱮᱞ ᱧᱟᱯᱟᱢ ᱦᱚᱸ ᱦᱩᱭ ᱫᱟᱲᱮᱭᱟᱜ ᱜᱮ᱾ ᱚᱱᱟ ᱫᱚ ᱩᱱᱠᱩ ᱫᱚ ᱜᱤᱫᱽᱨᱟᱹᱣᱟᱜ ᱫᱳᱥ ᱫᱚ ᱚᱱᱟ ᱫᱚ ᱵᱟᱝ ᱠᱟᱱᱟ, ᱚᱱᱟ ᱫᱚ ᱟᱵᱚᱱᱟᱜ ᱫᱳᱥ ᱠᱟᱱᱟ᱾ ᱦᱮᱡ ᱡᱟᱣᱨᱟ ᱞᱮᱱᱠᱷᱟᱱ ᱵᱚᱱ ᱠᱩᱞᱤ ᱠᱩᱯᱩᱞᱤᱜ ᱟᱵᱚᱱ, ᱟᱫᱚ ᱵᱟᱢ ᱥᱮᱴᱮᱨ ᱞᱮᱱᱠᱷᱟᱱ ᱟᱢ ᱟᱢ ᱛᱮᱜᱮ ᱟᱢ ᱫᱚᱢ ᱥᱟᱦᱟ ᱪᱟᱞᱟᱜᱼᱟ᱾ ᱮᱱᱠᱷᱟᱱ ᱱᱤᱭᱟᱹ ᱠᱚ ᱫᱟᱨᱟᱭ ᱛᱮᱜᱮ ᱟᱵᱚ ᱠᱚ ᱢᱩᱫᱽᱨᱮ ᱥᱟᱹᱜᱟᱹᱭ ᱪᱮᱫ ᱞᱮᱠᱟ ᱡᱚᱲᱟᱣ ᱤᱫᱤᱜᱼᱟ, ᱚᱱᱠᱟ ᱞᱮᱠᱟ ᱜᱮ ᱥᱤᱢᱟᱹ ᱠᱚ ᱟᱲᱮ ᱠᱚᱦᱚᱸ ᱛᱚᱞ ᱤᱫᱤᱜᱼᱟ᱾ ᱛᱚᱞ ᱤᱫᱤᱜᱼᱟ, ᱦᱮᱸ᱾ ᱟᱹᱰᱤ ᱱᱟᱯᱟᱭ ᱠᱟᱛᱷᱟ᱾ ᱟᱫᱚ ᱱᱤᱭᱟᱹ ᱥᱤᱥᱴᱮᱢ ᱱᱤᱛᱚᱜᱟᱜ ᱚᱠᱛᱚ ᱨᱮ, ᱤᱱᱴᱟᱨᱱᱮᱴ ᱡᱩᱜᱽ ᱨᱮ, ᱢᱳᱵᱟᱭᱤᱞ ᱡᱩᱜᱽ ᱨᱮ, ᱦᱤᱨᱤ ᱦᱤᱯᱤᱨᱤ ᱠᱚᱢ ᱦᱤᱡᱩᱜ ᱠᱟᱱ ᱛᱟᱵᱚᱱᱟ᱾ ᱚᱠᱟ ᱴᱷᱮᱱ ᱪᱚᱝ ᱪᱟᱞᱟᱣ ᱠᱟᱛᱮᱫ ᱜᱤᱨᱟᱹ ᱥᱮᱴᱮᱨ ᱟᱠᱚ ᱨᱮᱱᱟᱜ, ᱜᱤᱨᱟᱹ ᱤᱫᱤ ᱨᱮᱱᱟᱜ, ᱟᱥᱮᱱ ᱨᱮᱱᱟᱜ ᱢᱤᱫᱴᱮᱱ ᱴᱮᱱᱰᱮᱱᱥᱤ ᱠᱚᱢᱚᱜ ᱠᱟᱱ ᱛᱟᱵᱚᱱᱟ᱾ ᱱᱚᱜᱼᱚ ᱱᱤᱭᱟᱹ ᱚᱠᱛᱚ ᱨᱮ ᱱᱤᱭᱟᱹ ᱥᱤᱥᱴᱮᱢ ᱚᱠᱟ ᱞᱮᱠᱟ ᱨᱮᱵᱚᱱ ᱡᱤᱭᱟᱹᱲ ᱫᱚᱦᱚᱭᱟ? ᱵᱟ, ᱡᱤᱭᱟᱹᱲ ᱫᱚᱦᱚ ᱢᱟ ᱮᱠᱟᱞ ᱜᱮ ᱦᱩᱭᱩᱜ ᱛᱟᱵᱚᱱᱟ᱾ ᱟᱨ ᱡᱤᱭᱟᱹᱲ ᱫᱚᱦᱚ ᱡᱩᱫᱤ ᱵᱟᱵᱚᱱ ᱫᱟᱲᱮᱭᱟᱜᱼᱟ, ᱛᱟᱦᱚᱞᱮ ᱠᱷᱟᱱ ᱠᱤᱱᱛᱩ ᱱᱚᱜᱼᱚᱭ ᱡᱮ ᱥᱟᱱᱛᱟᱲ ᱠᱟᱱᱟ ᱵᱚᱱ, ᱱᱚᱜᱼᱚ ᱱᱚᱣᱟ ᱡᱮ ᱱᱚᱜᱼᱚᱭ ᱛᱮᱦᱮᱧ ᱵᱚᱱ ᱚᱠᱟ ᱵᱚᱱ ᱜᱤᱨᱟᱹ ᱵᱚ ᱞᱟᱹᱭᱮᱫ ᱫᱚ, ᱚᱱᱟ ᱜᱤᱨᱟᱹ ᱡᱩᱫᱤ ᱵᱟᱝ ᱛᱟᱦᱮᱱᱟ, ᱛᱟᱦᱚᱞᱮ ᱟᱵᱚᱣᱟᱜ ᱩᱯᱨᱩᱢ ᱜᱮ ᱵᱟᱝ ᱛᱟᱦᱮᱱᱟ᱾ ᱤᱱᱴᱟᱨᱱᱮᱴ ᱡᱩᱜᱽ ᱨᱮ ᱨᱮᱦᱚᱸ, ᱤᱱᱴᱟᱨᱱᱮᱴ ᱛᱮ ᱟᱢ ᱫᱚ ᱟᱢᱨᱮᱱ ᱯᱮᱲᱟ ᱞᱟᱹᱭ ᱟᱠᱚ ᱢᱮᱥᱮ, ᱥᱟᱺᱜᱤᱧ ᱨᱮᱱ ᱯᱮᱲᱟ ᱫᱚ, ᱮᱱᱛᱮ ᱨᱮᱦᱚᱸ ᱛᱚ ᱟᱢ ᱫᱚ ᱟᱢᱟᱜ ᱜᱤᱨᱟᱹ ᱫᱚ ᱟᱡᱟᱜ ᱚᱲᱟᱜ ᱫᱚ ᱮᱠᱟᱞ ᱜᱮ ᱥᱮᱴᱮᱨ ᱫᱚ ᱞᱟᱹᱠᱛᱤ ᱠᱟᱱᱟ᱾ ᱤᱱᱟᱹ ᱢᱤᱫᱴᱟᱝ ᱜᱤᱧ ᱢᱮᱱᱟ, ᱟᱵᱚᱣᱟᱜ ᱜᱤᱨᱟᱹ ᱫᱚ ᱮᱠᱟᱞ ᱜᱮ ᱫᱚᱦᱚ ᱞᱟᱹᱠᱛᱤ ᱠᱟᱱᱟ᱾ ᱱᱚᱣᱟ ᱜᱤᱨᱟᱹ ᱥᱤᱥᱴᱮᱢ ᱫᱚ ᱞᱟᱹᱭᱮᱫ ᱫᱚᱧ ᱵᱚᱦᱚᱜ ᱛᱩᱞ ᱫᱚᱦᱚ ᱨᱮᱱᱟᱜ ᱢᱤᱫᱴᱟᱝ ᱟᱹᱰᱤ ᱢᱟᱨᱟᱝ ᱯᱟᱱᱛᱷᱟ ᱠᱟᱱ ᱛᱟᱵᱚᱱᱟ᱾ ᱢᱟᱱᱚᱛᱟᱱ ᱯᱨᱚᱫᱷᱟᱱ ᱢᱩᱨᱢᱩ ᱜᱚᱢᱠᱮ, ᱱᱚᱜᱼᱚᱭ ᱡᱮ ᱟᱵᱚᱣᱟᱜ ᱰᱚᱜᱚᱨ ᱠᱚ ᱢᱤᱫᱴᱮᱱ ᱴᱷᱟᱶ ᱠᱷᱚᱱ ᱟᱨ ᱢᱤᱫᱴᱮᱱ ᱴᱷᱟᱶ ᱨᱮ ᱯᱟᱥᱱᱟᱣ ᱤᱫᱤ ᱨᱮᱱᱟᱜ ᱱᱤᱭᱟᱹ ᱠᱷᱚᱵᱚᱨ ᱠᱚ, ᱢᱤᱫ ᱦᱚᱲ ᱴᱷᱮᱱ ᱠᱷᱚᱱ ᱥᱟᱸᱜᱮ ᱦᱚᱲ ᱴᱷᱮᱱ ᱯᱟᱨᱥᱟᱞ ᱨᱮᱱᱟᱜ ᱡᱟᱦᱟᱸ ᱥᱮᱫᱟᱭ ᱠᱷᱚᱱᱟᱜ ᱡᱟᱦᱟᱸ ᱪᱚᱞᱚᱱ ᱠᱚ ᱛᱟᱵᱚᱱ, ᱱᱚᱜᱼᱚ ᱱᱤᱭᱟᱹ ᱪᱚᱞᱚᱱ ᱠᱚ, ᱱᱚᱜᱼᱚ ᱱᱟ ᱤᱭᱩᱱᱤᱠ ᱥᱤᱥᱴᱮᱢ ᱱᱤᱭᱟᱹ ᱵᱟᱹᱡᱟᱹᱭ ᱫᱚᱦᱚᱭ ᱞᱟᱹᱜᱤᱫ ᱛᱮ ᱟᱛᱳ ᱢᱚᱬᱮ ᱦᱚᱲ ᱟᱨ ᱟᱵᱚ ᱱᱮ ᱦᱚᱲ ᱠᱚᱣᱟᱜ ᱫᱟᱭᱤᱛᱛᱚ ᱚᱠᱟ ᱞᱮᱠᱟ? ᱟᱵᱚ ᱱᱚᱣᱟ ᱥᱤᱥᱴᱮᱢ ᱨᱮᱫᱚ ᱟᱵᱚᱣᱟᱜ ᱫᱟᱭᱤᱛᱛᱚ ᱫᱚ ᱚᱦᱚᱵᱚᱱ ᱮᱲᱟᱣ ᱠᱮᱭᱟ᱾ ᱪᱮᱫ ᱞᱮᱠᱟ ᱥᱟᱵ ᱢᱮ, ᱦᱚᱸᱜᱼᱚᱭ ᱜᱤᱨᱟᱹ ᱵᱟᱠᱷᱨᱟ ᱛᱮᱜᱮ, ᱦᱮᱸ ᱥᱮ? ᱱᱩᱭ ᱦᱚᱲ ᱛᱮᱦᱮᱧ ᱫᱚᱵᱚᱱ, ᱱᱩᱭ ᱢᱟᱹᱞᱤᱠ ᱛᱮᱦᱮᱧ ᱫᱚ ᱱᱟᱦᱟᱜ ᱮ ᱵᱟᱯᱞᱟᱜ ᱠᱟᱱ ᱛᱟᱵᱚᱱᱟᱭ᱾ ᱵᱟᱯᱞᱟᱜ ᱠᱷᱟᱱ ᱛᱟᱦᱞᱮ ᱜᱚᱰᱮᱛ ᱮ ᱦᱚᱦᱚ ᱠᱮᱫᱟ, "ᱫᱮᱞᱟᱭᱟ, ᱛᱮᱦᱮᱧ ᱫᱚ ᱜᱤᱨᱟᱹ ᱛᱚᱞ ᱢᱮᱱᱟᱜᱼᱟ, ᱱᱩᱠᱩ ᱚᱲᱟᱜ ᱨᱮ ᱜᱤᱨᱟᱹ ᱛᱚᱞ᱾" ᱚᱸᱰᱮ ᱫᱚ ᱡᱷᱚᱛᱚ ᱦᱚᱲ ᱜᱮ ᱚᱸᱰᱮ ᱫᱚ ᱥᱮᱴᱮᱨ ᱫᱚᱨᱠᱟᱨ᱾ ᱚᱞᱚᱜ ᱯᱟᱲᱦᱟᱣ ᱜᱤᱫᱽᱨᱟᱹ ᱠᱚ ᱢᱮᱱᱟᱜ ᱠᱚᱣᱟ, ᱩᱱᱠᱩ ᱦᱚᱸ ᱚᱸᱰᱮ ᱫᱚ ᱥᱮᱴᱮᱨᱚᱜ ᱦᱩᱭᱩᱜ ᱛᱟᱠᱚᱣᱟ᱾ ᱪᱮᱫᱟᱜ? ᱚᱸᱰᱮᱢ ᱥᱮᱴᱮᱨ ᱞᱮᱱᱠᱷᱟᱱ ᱢᱚᱬᱮ ᱦᱚᱲᱟᱜ ᱟᱹᱰᱤ ᱞᱮᱠᱟᱱᱟᱜ ᱠᱟᱛᱷᱟ ᱚᱸᱰᱮᱢ ᱪᱮᱫ ᱫᱟᱲᱮᱭᱟᱜᱼᱟ, ᱟᱨ ᱵᱟᱢ ᱡᱟᱣᱨᱟ ᱞᱮᱱᱠᱷᱟᱱ ᱫᱚ ᱪᱮᱫ ᱨᱮᱱᱟᱜ ᱵᱮᱯᱟᱨ ᱦᱚᱸ ᱵᱟᱝ ᱠᱟᱱᱟ᱾ ᱚᱸᱰᱮᱢ ᱥᱮᱴᱮᱨᱚᱜᱼᱟ, ᱛᱚᱵᱮᱭᱮᱱᱟ ᱛᱚ ᱚᱱᱟ ᱫᱚ ᱚᱠᱟ ᱞᱮᱠᱟ ᱠᱚ ᱛᱷᱩᱛᱤᱭᱟᱠᱚ, ᱜᱤᱨᱟᱹ ᱚᱠᱟ ᱞᱮᱠᱟ ᱠᱚ ᱛᱚᱞ ᱮᱫᱟ, ᱯᱷᱩᱲᱩᱜ ᱚᱠᱟ ᱞᱮᱠᱟ ᱠᱚ ᱡᱩᱛ ᱠᱮᱫᱟ ᱠᱚ, ᱚᱱᱟᱢ ᱧᱮᱞ ᱠᱮᱫᱟ ᱡᱮ ᱱᱚᱣᱟ ᱫᱚ ᱦᱚᱸᱜᱼᱚ ᱱᱚᱝᱠᱟ ᱠᱚ ᱡᱩᱛᱟᱭᱟ᱾ ᱛᱟᱨᱯᱚᱨᱮ ᱚᱱᱟᱨᱮ ᱟᱫᱣᱟ ᱪᱟᱣᱞᱮ ᱵᱚᱱ ᱞᱟᱜᱟᱣ ᱮᱫᱟ, ᱫᱷᱩᱵᱤ ᱜᱷᱟᱥ ᱵᱚᱱ ᱞᱟᱜᱟᱣ ᱮᱫᱟ, ᱱᱚᱜᱼᱚ ᱱᱚᱣᱟ ᱠᱚ ᱛᱚ ᱟᱢ ᱫᱚ ᱚᱸᱰᱮ ᱥᱯᱚᱴ ᱨᱮ ᱵᱟᱢ ᱛᱟᱦᱮᱸ ᱞᱮᱱᱠᱷᱟᱱ ᱫᱚ ᱵᱟᱢ ᱵᱟᱲᱟᱭ ᱫᱟᱲᱮᱭᱟᱜᱼᱟ᱾ ᱥᱮᱞᱮᱫᱚᱜ ᱛᱟᱞᱟ ᱛᱮᱜᱮ ᱛᱟᱭᱚᱢ ᱫᱟᱨᱟᱢ ᱯᱤᱲᱦᱤ ᱦᱚᱸ ᱱᱚᱣᱟ ᱵᱷᱤᱱᱟᱹ ᱵᱷᱤᱱᱟᱹ ᱞᱮᱠᱟᱱᱟᱜ ᱡᱟᱦᱟᱸ ᱡᱳᱜᱟᱡᱳᱜᱽ ᱨᱮᱱᱟᱜ ᱯᱟᱱᱛᱷᱟ, ᱜᱤᱨᱟᱹ ᱛᱚᱞ ᱠᱚᱨᱮᱱᱟᱜ ᱯᱟᱱᱛᱷᱟ, ᱱᱚᱣᱟ ᱠᱚᱠᱚ ᱵᱟᱰᱟᱭ ᱫᱟᱲᱮᱭᱟᱜᱼᱟ ᱠᱚ᱾ ᱢᱟᱱᱚᱛᱤ ᱦᱟᱸᱥᱫᱟ, ᱛᱮᱦᱮᱧᱟᱜ ᱱᱚᱣᱟ ᱥᱟᱛᱟᱢ ᱵᱟᱵᱚᱛ ᱛᱮ ᱟᱢᱟᱜ ᱢᱩᱪᱟᱹᱫ ᱫᱤᱥ ᱦᱩᱫᱤᱥ᱾ ᱟᱵᱚᱣᱟᱜ ᱚᱠᱟ ᱚᱠᱟ ᱜᱤᱨᱟᱹ ᱯᱟᱱᱛᱷᱟ ᱥᱮ ᱟᱵᱚᱣᱟᱜ ᱚᱠᱟ ᱚᱠᱟ ᱠᱚ ᱯᱟᱱᱛᱷᱟ ᱦᱮᱱᱟᱜ ᱫᱚ, ᱚᱱᱟ ᱫᱚ ᱮᱠᱟᱞ ᱜᱮᱵᱚᱱ, ᱢᱟᱱᱮ, ᱧᱮᱞ ᱥᱮᱬᱟ ᱫᱚᱦᱚᱭ ᱢᱟ ᱟᱨ ᱚᱱᱟ ᱟᱵᱚᱣᱟᱜ ᱠᱟᱹᱢᱤ ᱨᱮ ᱡᱮᱢᱚᱱ ᱵᱚᱱ ᱞᱟᱜᱟᱣ ᱢᱟ, ᱡᱟᱛᱮ ᱡᱩᱜᱽ ᱡᱩᱜᱽ ᱛᱤᱱ ᱫᱤᱱ ᱵᱚᱱ ᱛᱟᱦᱮᱱᱟ, ᱩᱱ ᱫᱤᱱ ᱡᱮᱢᱚᱱ ᱱᱚᱣᱟ ᱫᱚ ᱛᱟᱦᱮᱱ ᱛᱟᱵᱚᱱ ᱢᱟ᱾ ᱤᱧ ᱫᱚ ᱱᱚᱣᱟ ᱜᱤᱧ ᱜᱚᱨᱚᱵᱽ ᱡᱚᱝᱟ, ᱯᱟᱹᱦᱤᱞ ᱠᱷᱚᱡᱟᱜ ᱟᱵᱚᱨᱮᱱ ᱱᱚᱜᱼᱚᱭ ᱡᱮ ᱦᱟᱯᱲᱟᱢ ᱠᱚ, ᱱᱚᱜᱼᱚᱭ ᱡᱮ ᱱᱚᱝᱠᱟᱱᱟᱜ ᱢᱤᱫᱴᱟᱝ ᱞᱟᱠᱪᱟᱨ ᱠᱚ ᱫᱚᱦᱚ ᱦᱚᱴᱚ ᱟᱠᱟᱫ ᱵᱚᱱ ᱫᱚ, ᱢᱟᱱᱮ, ᱱᱚᱣᱟ ᱫᱚ ᱡᱷᱚᱛᱚ ᱦᱚᱲ ᱠᱷᱚᱱᱟᱜ ᱵᱷᱮᱜᱟᱨ ᱩᱛᱟᱹᱨ ᱜᱮᱭᱟ᱾ ᱱᱚᱝᱠᱟᱱᱟᱜ ᱥᱤᱥᱴᱮᱢ ᱫᱚ ᱚᱠᱚᱭᱟᱜ ᱦᱚᱸ, ᱚᱱᱟ ᱵᱷᱟᱨᱚᱛ ᱫᱤᱥᱚᱢ ᱨᱮ ᱪᱮᱫ ᱪᱚᱝ, ᱚᱠᱚᱭᱟᱜ ᱦᱚᱸ ᱪᱮᱫ ᱪᱚᱝ ᱱᱚᱝᱠᱟᱱᱟᱜ ᱤᱭᱟᱹ ᱫᱚ ᱵᱟᱹᱱᱩᱜ ᱛᱟᱠᱚᱣᱟ᱾ ᱡᱟᱦᱟᱸ ᱨᱮ ᱢᱤᱫᱴᱤᱡ, ᱢᱟᱱᱮ, ᱱᱚᱜᱼᱚᱭ ᱜᱚᱰ ᱡᱚᱦᱟᱨ ᱨᱮᱦᱚᱸ ᱟᱵᱚᱱᱟᱜ ᱩᱯᱨᱩᱢ ᱢᱮᱱᱟᱜ ᱫᱚ, ᱱᱚᱝᱠᱟᱱᱟᱜ ᱫᱚ ᱡᱟᱦᱟᱸᱭᱟᱜ ᱢᱮᱱᱟᱜᱼᱟ? ᱱᱩᱭ ᱚᱠᱚᱭ ᱟᱡᱷᱱᱟᱨᱟᱭ ᱠᱟᱱᱟ, ᱚᱱᱟ ᱜᱚᱰ ᱡᱚᱦᱟᱨ ᱧᱮᱞ ᱛᱮᱜᱮ ᱩᱱᱤ ᱵᱩᱡᱷᱟᱹᱣ ᱜᱚᱫᱟᱭ ᱡᱮ ᱱᱩᱠᱤᱱᱟᱜ ᱥᱟᱹᱜᱟᱹᱭ ᱫᱚ ᱱᱩᱭ ᱫᱚ ᱟᱡᱷᱱᱟᱨᱮᱭᱟ ᱠᱟᱱᱟᱭ, ᱱᱩᱭ ᱟᱡᱷᱱᱟᱨ ᱛᱮᱫ ᱠᱟᱱᱟᱭ᱾ ᱢᱟᱱᱮ, ᱱᱚᱜᱼᱚ ᱱᱚᱝᱠᱟᱱᱟᱜ ᱞᱟᱠᱪᱟᱨ ᱚᱠᱚᱭᱟᱜ ᱢᱮᱱᱟᱜ ᱛᱟᱠᱚᱣᱟ? ᱱᱚᱜᱼᱚᱭ ᱡᱮ ᱟᱵᱚᱨᱮᱱ ᱦᱟᱯᱲᱟᱢ ᱠᱚ ᱡᱟᱦᱟᱸ ᱠᱚ ᱡᱩᱛ ᱦᱚᱴᱚ ᱟᱠᱟᱫ ᱫᱚ, ᱚᱱᱟ ᱫᱚ ᱟᱹᱰᱤ ᱜᱚᱨᱚᱵᱟᱱᱟᱜ ᱠᱚ ᱡᱩᱛ ᱟᱠᱟᱫ ᱵᱚᱱᱟ᱾ ᱱᱚᱣᱟ ᱡᱩᱫᱤᱢ ᱟᱫ ᱠᱮᱫ ᱛᱟᱢᱟ, ᱛᱟᱦᱞᱮ ᱡᱷᱚᱛᱚ ᱟᱢᱟᱜ, ᱫᱟᱹᱭᱮ ᱢᱮᱱ ᱠᱮᱫ ᱞᱮᱠᱟᱭ, ᱡᱷᱚᱛᱚ ᱜᱮᱛᱚ ᱟᱢᱮᱢ ᱟᱫ ᱠᱮᱫ ᱛᱟᱢᱟ᱾ ᱱᱚᱣᱟ ᱫᱚ ᱢᱤᱫᱴᱤᱡ ᱟᱹᱰᱤ ᱢᱟᱨᱟᱝ ᱩᱯᱨᱩᱢ ᱠᱟᱱ ᱛᱟᱵᱚᱱᱟ, ᱱᱚᱣᱟ ᱫᱚ ᱡᱤᱭᱟᱹᱲ ᱫᱚᱦᱚ ᱦᱩᱭᱩᱜ ᱛᱟᱵᱚᱱᱟ᱾ ᱟᱹᱰᱤ ᱱᱟᱯᱟᱭ ᱠᱟᱛᱷᱟ᱾ ᱱᱚᱜᱼᱚᱭ ᱡᱚᱦᱟᱨ ᱵᱮᱣᱦᱟᱨ ᱦᱚᱸ, ᱱᱚᱣᱟ ᱦᱚᱸ ᱥᱟᱹᱜᱟᱹᱭ ᱡᱤᱭᱟᱹᱲ ᱫᱚᱦᱚ ᱨᱮᱱᱟᱜ, ᱟᱵᱚ ᱠᱚ ᱢᱩᱫᱽᱨᱮ ᱥᱟᱹᱜᱟᱹᱭ ᱡᱚᱱᱚᱲᱟᱣ ᱨᱮᱱᱟᱜ ᱟᱹᱰᱤ ᱜᱚᱨᱚᱵᱟᱱᱟᱜ ᱢᱤᱫᱴᱮᱱ ᱯᱟᱱᱛᱷᱟ ᱠᱟᱱᱟ᱾ ᱱᱚᱣᱟ ᱵᱟᱵᱚᱛ ᱛᱮ ᱛᱟᱭᱚᱢ ᱫᱟᱨᱟᱢ ᱟᱨᱦᱚᱸ ᱜᱟᱞᱢᱟᱨᱟᱣ ᱦᱩᱭ ᱫᱟᱲᱮᱭᱟᱜᱼᱟ᱾ ᱢᱮᱱᱠᱷᱟᱱ ᱛᱮᱦᱮᱧᱟᱜ ᱥᱟᱛᱟᱢ ᱵᱟᱵᱚᱛ ᱛᱮᱱᱟᱜ ᱜᱟᱞᱢᱟᱨᱟᱣ ᱫᱚ ᱱᱚᱰᱮ ᱜᱮᱵᱚᱱ ᱢᱩᱪᱟᱹᱫᱟ᱾ ᱢᱟ, ᱢᱟᱱᱚᱛᱤᱭᱟᱹ ᱦᱟᱸᱥᱫᱟ, ᱢᱟᱱᱚᱛᱟᱱ ᱯᱨᱚᱫᱷᱟᱱ ᱢᱩᱨᱢᱩ ᱜᱚᱢᱠᱮ, ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱜᱩᱱ ᱢᱟᱱᱟᱣ ᱥᱟᱨᱦᱟᱣ ᱥᱟᱶᱛᱮ ᱡᱚᱦᱟᱨ᱾ ᱡᱚᱦᱟᱨ᱾ ᱦᱮᱸ, ᱟᱹᱞᱤᱧ ᱯᱟᱦᱴᱟ ᱠᱷᱚᱱ ᱦᱚᱸ᱾ ᱡᱚᱦᱟᱨ᱾ ᱟᱸᱡᱚᱢ ᱠᱮᱫ ᱛᱟᱵᱚᱱᱟᱯᱮ ᱦᱚᱲ ᱥᱚᱢᱟᱡᱽ ᱨᱮ ᱡᱳᱜᱟᱡᱳᱜᱽ ᱵᱮᱵᱚᱥᱛᱟ ᱮᱱᱟᱝ ᱟᱨ ᱱᱤᱛᱚᱜ, ᱱᱚᱣᱟ ᱵᱟᱵᱚᱛ ᱛᱮ ᱜᱟᱞᱢᱟᱨᱟᱣ᱾ ᱱᱚᱣᱟ ᱜᱟᱞᱢᱟᱨᱟᱣ ᱨᱮ ᱥᱮᱞᱮᱫ ᱞᱮᱱᱟ ᱠᱤᱱ ᱯᱨᱚᱫᱷᱟᱱ ᱢᱩᱨᱢᱩ ᱟᱨ ᱪᱩᱱᱤᱵᱟᱞᱟ ᱦᱟᱸᱥᱫᱟ᱾ ᱜᱟᱞᱢᱟᱨᱟᱣ ᱪᱟᱪᱟᱞᱟᱣ ᱨᱮᱫᱚ ᱛᱟᱦᱮᱸ ᱠᱟᱱᱟᱭ ᱥᱩᱛᱚᱞᱟᱞ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱫᱚᱯᱮ ᱟᱸᱡᱚᱢᱟ ᱢᱚᱛᱤᱞᱟᱞ ᱦᱟᱸᱥᱫᱟ ᱟᱨ ᱥᱟᱶᱛᱮᱱ ᱠᱚᱣᱟᱜ ᱥᱮᱨᱮᱧ ᱟᱨ ᱯᱮ ᱟᱸᱡᱚᱢᱟ ᱧᱩᱢᱟᱱᱟᱜ ᱠᱟᱨᱟᱢ ᱥᱟᱸᱫᱮᱥ᱾ ᱥᱟᱯᱲᱟᱣ ᱨᱮᱫᱚ ᱠᱚ ᱛᱟᱦᱮᱱᱟ ᱨᱚᱵᱤᱞᱳᱪᱚᱱ ᱢᱩᱨᱢᱩ ᱟᱨ ᱥᱟᱶᱛᱮᱱ ᱠᱚ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾